ᱡᱚᱦᱟᱨ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱯᱮ ᱥᱟᱶᱛᱮ ᱢᱤᱱᱟᱹᱧᱟ ᱤᱧ ᱠᱩᱱᱟᱹᱢᱤ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱡᱷᱟᱲᱜᱨᱟᱢ ᱮᱥᱯᱤ ᱥᱟᱞᱟᱜ ᱠᱚ ᱧᱟᱯᱟᱢ ᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ᱾ ᱵᱟᱰᱟᱭᱚᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱟᱭᱢᱟ ᱫᱷᱟᱣ ᱜᱮ ᱥᱟᱱᱛᱟᱲ ᱠᱚᱣᱟᱜ ᱫᱟᱹᱵᱤ ᱫᱟᱵᱟ ᱟᱛᱮ ᱫᱟᱹᱵᱤ ᱥᱟᱠᱟᱢ ᱠᱚ ᱪᱟᱞ ᱟᱠᱟᱫᱟ ᱥᱚᱨᱠᱟᱨᱤ ᱟᱹᱢᱟᱹᱞᱤᱭᱟᱹ ᱠᱚ ᱴᱷᱮᱱ᱾ ᱢᱮᱱᱠᱷᱟᱱ ᱮᱱᱛᱮ ᱨᱮᱦᱚᱸ ᱠᱟᱹᱢᱤ ᱫᱚ ᱵᱟᱝ ᱦᱩᱭ ᱟᱠᱟᱱ ᱛᱟᱠᱚ ᱜᱮᱭᱟ᱾ ᱟᱨ ᱚᱱᱟ ᱠᱷᱟᱹᱛᱤᱨ ᱛᱮᱜᱮ ᱡᱮᱞᱟ ᱯᱟᱨᱜᱟᱱᱟ ᱰᱷᱟᱝᱜᱟ ᱦᱟᱸᱥᱫᱟ ᱫᱚ ᱮᱥᱯᱤ ᱚᱯᱷᱤᱥ ᱨᱮ ᱪᱟᱞᱟᱣ ᱠᱟᱛᱮ ᱮᱥᱯᱤ ᱥᱟᱞᱟᱜ ᱮ ᱧᱟᱯᱟᱢ ᱮᱱᱟ ᱟᱨ ᱥᱟᱶᱛᱮ ᱠᱟᱹᱢᱤ ᱦᱚᱨᱟ ᱞᱟᱦᱟᱭ ᱞᱟᱹᱜᱤᱫ ᱛᱮ ᱟᱨᱫᱟᱥ ᱮᱱᱟᱭ ᱮᱥᱯᱤ ᱴᱷᱮᱱ᱾ ᱟᱨ ᱵᱷᱮᱜᱟᱨ ᱵᱷᱮᱜᱟᱨ ᱴᱷᱟᱶ ᱨᱮ ᱡᱟᱦᱟᱸ ᱚᱞᱪᱤᱠᱤ ᱛᱮ ᱚᱞᱚᱜ ᱯᱟᱲᱦᱟᱣ ᱦᱩᱭᱩᱜ ᱠᱟᱱᱟ, ᱚᱱᱟ ᱦᱚᱸ ᱡᱟᱛᱮ ᱥᱚᱨᱠᱟᱨ ᱱᱟᱯᱟᱭ ᱥᱟᱺᱦᱤᱡ ᱠᱚ ᱪᱟᱞᱟᱣ ᱤᱫᱤ ᱢᱟ, ᱚᱱᱟ ᱵᱟᱵᱚᱛ ᱛᱮᱦᱚᱸ ᱫᱟᱹᱵᱤ ᱫᱚᱦᱚ ᱟᱠᱟᱫᱟᱭ᱾ ᱥᱟᱶᱛᱮ ᱥᱟᱱᱛᱟᱲ ᱠᱚᱣᱟᱜ ᱡᱟᱭᱜᱟ ᱡᱚᱢᱤ ᱡᱳᱨ ᱠᱟᱛᱮ ᱮᱴᱟᱜ ᱜᱟᱛᱟᱠ ᱠᱚ ᱫᱚᱠᱷᱚᱞ ᱦᱟᱛᱟᱣ ᱮᱫᱟ ᱟᱨ ᱚᱱᱟ ᱵᱟᱵᱚᱛ ᱛᱮᱦᱚᱸ ᱜᱟᱞᱚᱪ ᱦᱩᱭ ᱟᱠᱟᱱᱟ ᱮᱥᱯᱤ ᱥᱟᱶ᱾ ᱛᱮᱦᱮᱧ ᱮᱥᱯᱤ ᱥᱟᱦᱮᱵᱽ ᱴᱷᱮᱱ ᱦᱮᱡ ᱦᱩᱭ ᱞᱮᱱᱟ᱾ ᱡᱷᱟᱲᱜᱨᱟᱢ ᱡᱮᱞᱟ ᱨᱮᱱᱟᱜ ᱠᱤᱪᱷᱩ ᱥᱚᱢᱚᱥᱥᱟ ᱤᱫᱤ ᱠᱟᱛᱮ ᱩᱱᱤ ᱴᱷᱮᱱ ᱰᱤᱢᱟᱱᱰ ᱞᱤᱥᱴ ᱢᱤᱫᱴᱮᱱ ᱟᱹᱜᱩ ᱦᱚᱴᱚ ᱠᱟᱜ ᱦᱩᱭ ᱞᱮᱱᱟ᱾ ᱡᱮᱢᱚᱱ ᱢᱤᱫᱴᱟᱝ ᱵᱟᱨᱭᱟ ᱦᱩᱭᱩᱜ ᱠᱟᱱᱟ, ᱟᱹᱰᱤ ᱜᱚᱴᱟᱝ ᱡᱟᱭᱜᱟ ᱨᱮ ᱱᱤᱛᱚᱜ ᱯᱟᱹᱴᱷᱩᱣᱟᱹ ᱜᱤᱫᱽᱨᱟᱹ ᱠᱚ ᱦᱳᱥᱴᱮᱞ ᱜᱨᱟᱱᱴ ᱵᱟᱠᱚ ᱧᱟᱢ ᱟᱠᱟᱫᱼᱟ᱾ ᱟᱹᱰᱤ ᱜᱚᱴᱟᱝ ᱡᱟᱭᱜᱟ ᱨᱮ ᱤᱛᱩᱱ ᱟᱥᱲᱟ ᱠᱚ ᱥᱮ ᱥᱠᱩᱞ ᱠᱚ ᱴᱷᱤᱠ ᱴᱷᱟᱠ ᱢᱟᱪᱮᱫ ᱠᱚ ᱵᱟᱹᱱᱩᱜ ᱠᱚᱣᱟ᱾ ᱚᱱᱟ ᱤᱫᱤ ᱠᱟᱛᱮ ᱡᱩᱫᱤᱭᱳ ᱮᱥᱯᱤ ᱥᱟᱦᱮᱵᱽ ᱟᱡᱟᱜ ᱫᱚᱯᱛᱚᱨ ᱵᱟᱝ ᱠᱟᱱ ᱛᱟᱭᱟ, ᱮᱱᱦᱚᱸ ᱟᱡ ᱴᱷᱮᱱ ᱞᱮ ᱦᱮᱡ ᱞᱮᱱᱟ, ᱟᱡ ᱦᱚᱸ ᱱᱚᱣᱟᱭ ᱞᱟᱹᱭ ᱢᱟ᱾ ᱚᱱᱟ ᱥᱟᱶ ᱥᱟᱶ ᱛᱮᱞᱤᱧ ᱞᱟᱹᱭᱟ, ᱜᱟᱯᱟ ᱟᱞᱮ ᱡᱟᱦᱟᱸ ᱞᱮ ᱟᱸᱡᱚᱢᱮᱜᱼᱟ, ᱥᱟᱞᱠᱷᱟᱱ ᱢᱩᱨᱢᱩ ᱚᱠᱟᱨᱮ ᱪᱟᱠᱟ ᱡᱟᱢ ᱯᱨᱳᱜᱨᱟᱢ ᱮ ᱥᱟᱵ ᱟᱠᱟᱫᱼᱟ, ᱚᱱᱟ ᱫᱚ ᱟᱹᱰᱤ ᱡᱟᱭᱜᱟ ᱨᱮᱞᱮ ᱟᱸᱡᱚᱢᱮᱜᱼᱟ ᱡᱮ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱱᱚᱣᱟ ᱥᱟᱶᱛᱮ ᱥᱮᱞᱮᱫ ᱢᱮᱱᱟᱜ ᱠᱚᱣᱟ᱾ ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱫᱚ ᱥᱮᱞᱮᱫ ᱫᱚ ᱵᱟᱹᱱᱩᱜ ᱠᱚᱣᱟ, ᱚᱱᱟ ᱫᱚ ᱟᱞᱮ ᱫᱚᱞᱮ ᱵᱤᱨᱳᱫᱷᱮᱜᱼᱟ ᱡᱷᱟᱲᱜᱨᱟᱢ ᱡᱮᱞᱟ ᱯᱟᱦᱴᱟ ᱠᱷᱚᱱᱟᱜ᱾ ᱛᱟᱨ ᱠᱟᱨᱚᱱ ᱦᱩᱭᱩᱜ ᱠᱟᱱᱟ, ᱡᱟᱦᱟᱸᱭ ᱥᱟᱱᱛᱟᱲ ᱦᱩᱭ ᱠᱟᱛᱮ ᱥᱟᱱᱛᱟᱲ ᱠᱚᱣᱟᱜ ᱯᱚᱨᱤᱠᱟᱴᱷᱟᱢᱳ ᱥᱮ ᱥᱟᱱᱛᱟᱲ ᱠᱚ ᱛᱮᱦᱮᱧ ᱡᱟᱦᱟᱸᱭ ᱱᱚᱣᱟ ᱥᱚᱢᱟᱡᱽ ᱠᱚ ᱵᱟᱧᱪᱟᱣ ᱫᱚᱦᱚ ᱟᱠᱟᱫ, ᱢᱟᱹᱡᱷᱤ, ᱜᱚᱰᱮᱛ, ᱡᱚᱜᱚ, ᱯᱟᱨᱜᱟᱱᱟ, ᱩᱱᱠᱩ ᱨᱤᱱ ᱯᱩᱛᱞᱟᱹ ᱵᱮᱱᱟᱣ ᱠᱟᱛᱮ ᱟᱛᱟᱨ ᱠᱚᱣᱟ, ᱩᱱᱤ ᱟᱵᱟᱨ ᱪᱮᱫ ᱪᱤᱞᱤ ᱥᱟᱱᱛᱟᱲ? ᱚᱱᱟ ᱠᱷᱟᱹᱛᱤᱨ ᱛᱮ ᱚᱱᱟ ᱫᱚᱞᱮ ᱵᱤᱨᱳᱫᱷᱮᱜᱼᱟ᱾ ᱟᱵᱟᱨ ᱥᱟᱱᱛᱟᱲ ᱠᱚ ᱡᱟᱦᱟᱸ ᱠᱚᱨᱮ ᱡᱟᱦᱟᱱᱟᱜ ᱚᱱᱩᱥᱴᱷᱟᱱ ᱠᱚ ᱥᱮ ᱤᱭᱟᱹ ᱠᱚ, ᱠᱟᱞᱪᱟᱨ ᱠᱚᱠᱚ ᱫᱚᱦᱚᱭᱟ, ᱚᱸᱰᱮ ᱩᱱᱠᱩ ᱥᱤᱢ ᱥᱩᱠᱨᱤ ᱢᱮᱨᱚᱢ ᱵᱷᱤᱰᱤ ᱞᱮᱠᱟᱭ ᱛᱩᱞᱚᱱᱟ ᱠᱚᱣᱟ, ᱩᱱᱤ ᱟᱵᱟᱨ ᱪᱤᱞᱤ ᱥᱟᱱᱛᱟᱲ? ᱚᱱᱟ ᱠᱷᱟᱹᱛᱤᱨ ᱛᱮ ᱟᱞᱮ ᱱᱚᱣᱟ ᱫᱚᱞᱮ ᱠᱚᱴᱳᱨ ᱵᱷᱟᱵᱽ ᱞᱮ ᱵᱤᱨᱳᱫᱷᱤᱛᱟᱭᱮᱫᱼᱟ᱾ ᱱᱤᱛᱚᱜ ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱡᱷᱟᱲᱜᱨᱟᱢ ᱰᱤᱯᱤᱳ ᱥᱟᱞᱟᱜ ᱠᱚ ᱧᱟᱯᱟᱢ ᱮᱱᱟ ᱡᱟᱢᱮᱫᱟᱨ ᱰᱟᱸᱜᱟ ᱴᱤᱟᱭᱥᱤ ᱨᱮᱱ ᱟᱹᱜᱩᱣᱟᱱ ᱠᱚ᱾ ᱵᱟᱰᱟᱭᱚᱜ ᱠᱟᱱᱟ, ᱡᱟᱢᱮᱫᱟᱨ ᱰᱟᱸᱜᱟ ᱦᱟᱭ ᱥᱠᱩᱞ ᱨᱮ ᱦᱳᱥᱴᱮᱞ ᱞᱟᱹᱜᱤᱫ ᱛᱮ ᱟᱹᱰᱤ ᱫᱤᱱ ᱠᱷᱚᱱ ᱜᱮ ᱟᱹᱫᱤᱵᱟᱹᱥᱤ ᱯᱟᱦᱴᱟ ᱠᱷᱚᱱ ᱠᱷᱚᱡᱽ ᱛᱟᱦᱮᱸ ᱠᱟᱱᱟ᱾ ᱟᱨ ᱚᱱᱟ ᱫᱟᱹᱵᱤ ᱥᱟᱨ ᱥᱟᱹᱜᱩᱱ ᱮᱱ ᱠᱷᱟᱱ ᱰᱤᱯᱤᱳ ᱫᱚ ᱴᱤᱟᱭᱥᱤ ᱥᱚᱝᱜᱚᱴᱷᱚᱱ ᱨᱮᱱ ᱟᱹᱜᱩᱣᱟᱱ ᱠᱚᱭ ᱦᱚᱦᱚᱣᱟᱫ ᱠᱚ ᱛᱟᱦᱮᱱᱟ᱾ ᱟᱨ ᱱᱤᱛᱚᱜ ᱡᱟᱦᱟᱸ ᱡᱟᱦᱟᱸ ᱠᱟᱜᱚᱡᱽ ᱠᱚ ᱨᱮᱭᱟᱜ ᱞᱟᱹᱠᱛᱤ ᱢᱮᱱᱟᱜ ᱟᱠᱟᱫᱟ, ᱚᱱᱟ ᱠᱚ ᱠᱟᱜᱚᱡᱽ ᱰᱤᱯᱤᱳ ᱚᱯᱷᱤᱥ ᱨᱮᱠᱚ ᱡᱚᱢᱟ ᱞᱮᱠᱷᱟᱱ ᱚᱱᱟ ᱟᱨᱦᱚᱸ ᱪᱮᱛᱟᱱ ᱢᱚᱦᱚᱞ ᱥᱮ ᱯᱚᱱᱚᱛ ᱨᱮᱭᱟᱜ ᱚᱯᱷᱤᱥ ᱨᱮᱠᱚ ᱵᱷᱮᱡᱟᱭᱟ ᱰᱤᱯᱤᱳ ᱚᱯᱷᱤᱥ ᱯᱟᱦᱴᱟ ᱠᱷᱚᱱᱟᱜ᱾ ᱟᱨ ᱚᱱᱟ ᱛᱟᱭᱚᱢ ᱜᱮ ᱦᱳᱥᱴᱮᱞ ᱫᱚ ᱛᱮᱭᱟᱨᱚᱜᱼᱟ ᱚᱸᱰᱮ᱾ ᱵᱟᱰᱟᱭᱚᱜ ᱠᱟᱱᱟ, ᱚᱱᱟ ᱦᱟᱭ ᱥᱠᱩᱞ ᱫᱚ ᱥᱟᱱᱛᱟᱲᱤ ᱢᱤᱰᱤᱭᱟᱢ ᱨᱮᱭᱟᱜ ᱠᱟᱱᱟ᱾ ᱥᱠᱩᱞ ᱨᱮᱫᱚ ᱥᱟᱺᱜᱤᱧ ᱥᱟᱺᱜᱤᱧ ᱠᱷᱚᱱ ᱯᱟᱹᱴᱷᱩᱣᱟᱹ ᱜᱤᱫᱽᱨᱟᱹ ᱠᱚ ᱯᱟᱲᱦᱟᱣ ᱞᱟᱹᱜᱤᱫ ᱛᱮᱠᱚ ᱦᱤᱡᱩᱜ ᱠᱟᱱᱟ᱾ ᱟᱨ ᱚᱱᱟ ᱠᱷᱟᱹᱛᱤᱨ ᱛᱮᱜᱮ ᱩᱱᱠᱩ ᱜᱤᱫᱽᱨᱟᱹ ᱦᱟᱜ ᱠᱟᱛᱷᱟ ᱩᱭᱦᱟᱹᱨ ᱠᱟᱛᱮ ᱚᱸᱰᱮ ᱦᱳᱥᱴᱮᱞ ᱫᱚᱠᱚ ᱠᱷᱚᱡᱚᱜ ᱠᱟᱱᱟ ᱟᱹᱫᱤᱵᱟᱹᱥᱤ ᱠᱚ᱾ ᱛᱮᱦᱮᱧ ᱱᱚᱰᱮ ᱰᱤᱟᱭ ᱚᱯᱷᱤᱥ ᱢᱟᱨᱯᱷᱚᱛ ᱛᱮ ᱠᱷᱚᱵᱚᱨ ᱧᱟᱢ ᱮᱱᱟ, ᱯᱷᱳᱱ ᱛᱟᱞᱟᱛᱮ ᱯᱷᱳᱱ ᱞᱮᱜᱼᱟ ᱠᱚ ᱡᱮ ᱟᱢ ᱛᱮᱦᱮᱧ ᱤᱢᱤᱰᱤᱭᱮᱴᱞᱤ ᱪᱟᱞᱟᱜ ᱢᱮ ᱰᱤᱥᱴᱨᱤᱠᱴ ᱯᱨᱚᱡᱮᱠᱴ ᱚᱯᱷᱤᱥᱟᱨ ᱥᱮᱱ, ᱡᱟᱦᱟᱸᱭ ᱫᱚ ᱵᱟᱲᱟᱭᱟᱵᱚᱱ ᱟᱵᱚ ᱡᱮᱞᱟ ᱨᱮᱱ ᱯᱤᱳ ᱥᱟᱦᱮᱵᱽ ᱠᱟᱱᱟᱭ᱾ ᱚᱸᱰᱮ ᱦᱮᱡ ᱦᱩᱭ ᱞᱮᱱ ᱛᱟᱦᱮᱱᱟ᱾ ᱪᱮᱫ ᱵᱟᱠᱷᱨᱟ ᱛᱮ? ᱱᱚᱣᱟ ᱵᱟᱵᱚᱫ ᱛᱮ ᱦᱮᱡ ᱦᱩᱭ ᱞᱮᱱ ᱛᱟᱦᱮᱱᱟ ᱡᱮ ᱟᱞᱮ 2020 ᱥᱟᱞ ᱠᱷᱚᱱ ᱰᱤᱢᱟᱱᱰ ᱟᱹᱜᱩᱭ ᱫᱟᱞᱮ ᱡᱮ ᱢᱟᱱᱮ ᱱᱚᱰᱮ ᱦᱟᱭ ᱥᱠᱩᱞ ᱦᱩᱭᱮᱱᱟ, ᱢᱮᱱᱠᱷᱟᱱ ᱚᱸᱰᱮ ᱥᱟᱺᱜᱤᱧ ᱥᱟᱺᱜᱤᱧ ᱜᱤᱫᱽᱨᱟᱹ ᱢᱮᱱᱟᱜ ᱠᱚᱣᱟ, ᱵᱟᱨᱮ ᱵᱟᱨᱮ ᱜᱤᱫᱽᱨᱟᱹ ᱠᱚ ᱛᱟᱦᱮᱱ ᱠᱟᱱᱟ, ᱚᱞ ᱯᱟᱲᱦᱟᱣ ᱠᱟᱱᱟ ᱠᱚ, ᱢᱮᱱᱠᱷᱟᱱ ᱩᱱᱠᱩ ᱠᱚᱱᱴᱤᱱᱤᱭᱩ ᱵᱟᱠᱚ ᱫᱟᱲᱮᱭᱟᱜ ᱠᱟᱱᱟ ᱚᱞ ᱯᱟᱲᱦᱟᱣ᱾ ᱚᱱᱟ ᱞᱮᱠᱟᱛᱮ ᱟᱞᱮ ᱦᱳᱥᱴᱮᱞ ᱞᱮ ᱰᱤᱢᱟᱱᱰ ᱞᱮᱫ ᱛᱟᱦᱮᱱᱟ᱾ ᱦᱳᱥᱴᱮᱞ ᱰᱤᱢᱟᱱᱰ ᱵᱟᱨᱮ ᱛᱮᱜᱮ ᱟᱞᱮ ᱡᱟᱦᱟᱸ ᱩᱱ ᱥᱚᱢᱚᱭ 2020 ᱨᱮ ᱰᱤᱢᱟᱱᱰ ᱞᱮᱫᱟᱞᱮ, ᱚᱱᱟ ᱢᱚᱛᱟᱵᱮᱠ ᱛᱮᱜᱮ ᱛᱮᱦᱮᱧ ᱚᱱᱟ ᱨᱮᱭᱟᱜ ᱜᱟᱞᱢᱟᱨᱟᱣ ᱛᱟᱦᱮᱸ ᱠᱟᱱᱟ ᱟᱨᱠᱤ᱾ ᱪᱮᱫ ᱠᱚ ᱢᱮᱛᱟᱫ ᱯᱮᱭᱟ? ᱱᱚᱣᱟ ᱛᱮᱦᱮᱧᱟᱜ ᱯᱤᱳ ᱥᱟᱦᱮᱵᱽ ᱥᱟᱶ ᱡᱟᱦᱟᱸ ᱜᱟᱞᱢᱟᱨᱟᱣ ᱦᱩᱭᱱᱟ, ᱱᱚᱣᱟ ᱜᱟᱞᱢᱟᱨᱟᱣ ᱨᱮ ᱱᱚᱣᱟ ᱨᱟᱠᱟᱵ ᱦᱮᱡ ᱮᱱᱟ ᱡᱮ ᱡᱟᱦᱟᱸ ᱡᱟᱦᱟᱸ ᱰᱤᱢᱟᱱᱰ ᱠᱚᱯᱤ ᱠᱚ ᱡᱚᱢᱟ ᱦᱩᱭ ᱞᱮᱱᱟ, ᱚᱱᱟ ᱥᱟᱶᱛᱮ ᱡᱟᱦᱟᱸ ᱡᱟᱦᱟᱸ ᱢᱟᱱᱮ ᱞᱟᱹᱠᱛᱤᱭᱟᱱ ᱡᱟᱦᱟᱸ ᱰᱚᱠᱩᱢᱮᱱᱴ ᱠᱚ ᱡᱚᱢᱟ ᱦᱩᱭ ᱞᱮᱱ ᱛᱟᱦᱮᱱᱟ, ᱚᱱᱟ ᱥᱟᱶᱛᱮ ᱟᱨᱚ ᱠᱤᱪᱷᱩ ᱚᱱᱠᱟᱱᱟᱜ ᱰᱚᱠᱩᱢᱮᱱᱴ ᱠᱚ ᱨᱟᱡᱽᱡᱚ ᱠᱷᱚᱱ ᱠᱚ ᱠᱷᱚᱡᱽ ᱟᱠᱟᱫᱟ᱾ ᱚᱱᱟ ᱰᱚᱠᱩᱢᱮᱱᱴ ᱠᱚ ᱥᱮ ᱚᱱᱟ ᱠᱳᱭᱨᱤ ᱠᱚ ᱰᱤᱯᱤᱳ ᱱᱚᱰᱮ ᱱᱩᱭ ᱯᱤᱳ ᱥᱟᱦᱮᱵᱽ ᱴᱷᱮᱱ ᱡᱚᱢᱟ ᱞᱮᱠᱷᱟᱱ ᱜᱮ ᱚᱱᱟ ᱨᱟᱡᱽᱡᱚ ᱨᱮ ᱠᱳᱞᱟᱭ᱾ ᱚᱲᱟᱜ ᱡᱟᱭᱜᱟ ᱟᱨ ᱪᱟᱥᱵᱟᱥ ᱦᱟᱥᱟ ᱵᱟᱧᱪᱟᱣ ᱨᱮᱠᱚ ᱪᱷᱩᱴᱟᱹᱣ ᱟᱠᱟᱱᱟ ᱚᱞ ᱟᱥᱟᱢ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱚᱱᱟ ᱪᱤᱛᱟᱹᱨ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱮᱣᱥᱨᱤ ᱴᱚᱴᱷᱟ ᱨᱮ᱾ ᱚᱱᱟ ᱜᱟᱯᱟᱞᱢᱟᱨᱟᱣ ᱨᱮᱭᱟᱜ ᱥᱟᱛᱟᱢ ᱫᱚ ᱛᱟᱦᱮᱸ ᱠᱟᱱᱟ, ᱪᱮᱫᱟᱜ ᱥᱚᱨᱠᱟᱨ ᱚᱛ ᱦᱟᱥᱟᱭ ᱥᱟᱨᱵᱷᱮ ᱠᱮᱫ ᱨᱮᱦᱚᱸ ᱦᱟᱥᱟ ᱡᱟᱭᱜᱟ ᱨᱮᱭᱟᱜ ᱯᱟᱴᱴᱟ ᱦᱚᱲ ᱠᱚ ᱵᱟᱝ ᱠᱚ ᱧᱟᱢ ᱞᱮᱫᱟ᱾ ᱵᱟᱰᱟᱭᱚᱜ ᱠᱟᱱᱟ, ᱚᱱᱟ ᱴᱚᱴᱷᱟ ᱨᱮ 224 ᱜᱚᱴᱟᱝ ᱜᱷᱟᱨᱚᱸᱡᱽ ᱢᱩᱫᱽᱨᱮ 70 ᱜᱚᱴᱟᱝ ᱜᱷᱟᱨᱚᱸᱡᱽ ᱦᱚᱲ ᱜᱮ ᱯᱟᱴᱴᱟ ᱠᱚ ᱧᱟᱢ ᱟᱠᱟᱫᱟ ᱟᱨ ᱵᱟᱹᱠᱤ 154 ᱜᱚᱴᱟᱝ ᱦᱚᱲ ᱫᱚ ᱡᱚᱢᱤ ᱨᱮᱭᱟᱜ ᱯᱟᱴᱴᱟ ᱵᱟᱝ ᱠᱚ ᱧᱟᱢ ᱞᱮᱫᱟ᱾ ᱟᱨ ᱚᱱᱟ ᱛᱮᱜᱮ ᱥᱟᱱᱛᱟᱲ ᱦᱚᱲ ᱠᱚ ᱰᱤᱥᱤ ᱚᱯᱷᱤᱥ ᱥᱟᱢᱟᱝ ᱨᱮ ᱫᱷᱚᱨᱱᱟ ᱨᱮᱭᱟᱜ ᱠᱟᱛᱷᱟ ᱠᱚ ᱴᱷᱟᱹᱣᱠᱟᱹ ᱜᱚᱴᱟ ᱟᱠᱟᱫᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮᱫ ᱫᱚ 35 ᱥᱮᱨᱢᱟ ᱦᱩᱭ ᱮᱱᱟ, ᱢᱮᱱᱠᱷᱟᱱ ᱥᱟᱱᱛᱟᱲ ᱦᱚᱲ ᱠᱚᱫᱚ ᱦᱟᱸᱰᱮ ᱱᱟᱰᱮ ᱠᱟᱛᱮ ᱜᱮ ᱫᱤᱱ ᱫᱚ ᱠᱟᱴᱟᱜ ᱠᱟᱱ ᱛᱟᱠᱚᱣᱟ᱾ ᱚᱠᱟ ᱠᱚᱨᱮᱱ ᱥᱟᱱᱛᱟᱲ ᱦᱚᱲ ᱠᱚᱫᱚ ᱠᱚ ᱜᱤᱨᱟᱹᱵᱟᱹᱥᱤ ᱟᱠᱟᱱᱟ ᱟᱨ ᱚᱠᱟ ᱠᱚᱨᱮᱱ ᱥᱟᱱᱛᱟᱲ ᱦᱚᱲ ᱠᱚᱫᱚ ᱱᱤᱛ ᱦᱚᱸ ᱦᱟᱸᱰᱮ ᱱᱟᱰᱮ ᱵᱤᱨ ᱜᱟᱡᱟᱲ ᱨᱮ ᱫᱟᱬᱟ ᱠᱟᱛᱮᱫ ᱜᱮ ᱫᱤᱱ ᱫᱚ ᱠᱟᱴᱟᱜ ᱠᱟᱱ ᱛᱟᱠᱚᱣᱟ᱾ ᱚᱠᱟ ᱨᱮᱫᱚ 2 ᱥᱮᱨᱢᱟ, ᱚᱠᱟ ᱨᱮᱫᱚ 5 ᱥᱮᱨᱢᱟ, ᱚᱠᱟ ᱨᱮᱫᱚ 10 ᱥᱮᱨᱢᱟ, ᱚᱱᱠᱟ ᱠᱟᱛᱮ ᱜᱮ ᱛᱟᱦᱮᱸ ᱛᱟᱦᱮᱸ ᱠᱟᱛᱮᱫ ᱱᱤᱛ ᱦᱚᱸ ᱵᱟᱝ ᱠᱚ ᱴᱷᱟᱶ ᱫᱟᱲᱮ ᱟᱠᱟᱣᱫᱟ᱾ ᱡᱟᱦᱟᱸ ᱫᱚ ᱵᱤᱨ ᱜᱟᱡᱟᱲ ᱨᱮᱭᱟᱜ ᱦᱟᱥᱟ ᱡᱟᱭᱜᱟ ᱢᱟᱜ ᱥᱚᱢᱟᱱ ᱠᱟᱛᱮᱫ ᱚᱱᱟ ᱠᱚᱨᱮ ᱠᱚ ᱜᱤᱨᱟᱹᱵᱟᱹᱥᱤᱜ ᱠᱟᱱᱟ, ᱚᱱᱟ ᱠᱚᱨᱮ ᱠᱷᱚᱱ ᱦᱚᱸ ᱵᱤᱨ ᱵᱤᱵᱷᱟᱜᱽ ᱨᱮᱱ ᱦᱚᱲ ᱫᱚ ᱩᱱᱠᱩ ᱠᱚ ᱞᱟᱜᱟ ᱥᱟᱦᱟᱭᱮᱫ ᱠᱚᱣᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱫᱮᱣᱥᱨᱤ ᱴᱚᱴᱷᱟ ᱨᱮᱱ ᱥᱟᱱᱛᱟᱲ ᱦᱚᱲ ᱠᱚᱫᱚ ᱠᱚ ᱟᱹᱣᱟᱹ ᱴᱟᱯᱟ ᱟᱠᱟᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱴᱚᱴᱷᱟ ᱨᱮᱱ ᱟᱹᱰᱤ ᱜᱟᱱ ᱦᱚᱲᱟᱜ ᱜᱮ ᱦᱟᱥᱟ ᱡᱟᱭᱜᱟ ᱨᱮᱭᱟᱜ ᱯᱟᱴᱴᱟ ᱵᱟᱹᱱᱩᱜ ᱛᱟᱠᱚᱣᱟ᱾ ᱡᱟᱦᱟᱸᱭ ᱠᱚ ᱦᱚᱲᱟᱜ ᱯᱟᱴᱴᱟ ᱵᱟᱹᱱᱩᱜ ᱛᱟᱠᱚᱣᱟ, ᱩᱱᱠᱩ ᱦᱚᱲ ᱫᱚ ᱵᱟᱝᱢᱟ ᱛᱟᱦᱮᱱ ᱨᱮᱭᱟᱜ ᱦᱚᱸ ᱦᱩᱱᱟᱹᱝ ᱴᱷᱟᱶ ᱵᱟᱝ ᱠᱚ ᱧᱟᱢᱮᱫ ᱠᱟᱱᱟ᱾ ᱵᱤᱨ ᱵᱤᱵᱷᱟᱜᱽ ᱨᱮᱱ ᱡᱟᱦᱟᱸᱭ ᱦᱚᱲ ᱢᱮᱱᱟᱜ ᱟᱠᱟᱫ ᱠᱚ, ᱩᱱᱠᱩ ᱫᱚ ᱵᱤᱨ ᱡᱟᱯᱟᱜ ᱨᱮᱱ ᱥᱟᱱᱛᱟᱲ ᱦᱚᱲ ᱠᱚ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱮᱴᱟᱜ ᱜᱟᱛᱟᱠ ᱨᱮᱱ ᱡᱟᱦᱟᱸᱭ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱵᱤᱨ ᱵᱤᱵᱷᱟᱜᱽ ᱨᱮᱭᱟᱜ ᱡᱩᱫᱤ ᱦᱟᱥᱟ ᱠᱚ ᱫᱚᱠᱷᱚᱞ ᱠᱟᱜ ᱠᱷᱟᱱ, ᱛᱟᱦᱚᱞᱮ ᱩᱱᱠᱩ ᱫᱚᱠᱚ ᱚᱪᱚᱜ ᱦᱚᱪᱚᱭᱮᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱦᱟᱸᱭ ᱠᱚᱣᱟᱜ ᱦᱟᱥᱟ ᱡᱟᱭᱜᱟ ᱨᱮᱭᱟᱜ ᱯᱟᱴᱴᱟ ᱢᱮᱱᱟᱜ ᱛᱟᱠᱚᱣᱟ, ᱩᱱᱠᱩ ᱜᱮ ᱵᱟᱝᱢᱟ ᱟᱛᱳ ᱴᱚᱞᱟ ᱥᱮ ᱜᱤᱨᱟᱹᱵᱟᱹᱥᱤ ᱠᱟᱛᱮ ᱠᱚ ᱛᱟᱦᱮᱸ ᱫᱟᱲᱮᱭᱟᱜᱼᱟ, ᱪᱟᱥᱵᱟᱥ ᱫᱟᱲᱮᱭᱟᱜᱼᱟ ᱠᱚ᱾ ᱟᱨ ᱡᱟᱦᱟᱸᱭ ᱠᱚᱣᱟᱜ ᱦᱟᱥᱟ ᱡᱟᱭᱜᱟ ᱨᱮᱭᱟᱜ ᱯᱟᱴᱴᱟ ᱵᱟᱹᱱᱩᱜ ᱛᱟᱠᱚᱣᱟ, ᱩᱱᱠᱩ ᱫᱚ ᱵᱤᱨ ᱵᱤᱵᱷᱟᱜᱽ ᱨᱮ ᱥᱮ ᱵᱤᱨ ᱜᱟᱡᱟᱲ ᱴᱚᱴᱷᱟ ᱨᱮ ᱚᱲᱟᱜ ᱦᱚᱸ ᱵᱟᱝ ᱠᱚ ᱚᱲᱟᱜ ᱫᱟᱲᱮᱭᱟᱜᱼᱟ ᱟᱨ ᱪᱟᱥᱵᱟᱥ ᱦᱟᱥᱟ ᱨᱮᱭᱟᱜ ᱦᱚᱸ ᱯᱟᱴᱴᱟ ᱵᱟᱝ ᱛᱟᱦᱮᱱ ᱠᱷᱟᱱ ᱵᱟᱝ ᱠᱚ ᱪᱟᱥᱵᱟᱥ ᱫᱟᱲᱮᱭᱟᱜᱼᱟ᱾ ᱚᱱᱟᱛᱮ ᱱᱤᱛ ᱥᱟᱱᱛᱟᱲ ᱦᱚᱲ ᱠᱚᱫᱚ ᱟᱠᱚᱣᱟᱜ ᱦᱟᱥᱟ ᱡᱟᱭᱜᱟ ᱨᱮᱭᱟᱜ ᱯᱟᱴᱴᱟ ᱵᱮᱱᱟᱣ ᱞᱟᱹᱜᱤᱫ ᱛᱮ ᱟᱹᱰᱤ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱚᱱᱟᱛᱮ ᱢᱤᱫ ᱢᱟᱨᱟᱝ ᱜᱟᱞᱢᱟᱨᱟᱣ ᱠᱚ ᱦᱚᱦᱚ ᱞᱮᱫᱼᱟ ᱥᱟᱱᱛᱟᱲ ᱦᱚᱲ ᱠᱚ, ᱡᱟᱦᱟᱸ ᱨᱮᱫᱚ ᱥᱟᱭ ᱜᱮ ᱥᱟᱭ ᱥᱟᱱᱛᱟᱲ ᱦᱚᱲ ᱠᱚ ᱡᱟᱣᱨᱟ ᱞᱮᱱ ᱛᱟᱦᱮᱸᱫ ᱟᱨ ᱚᱠᱚᱭ ᱛᱤᱱᱟᱹᱜ ᱜᱟᱱ ᱦᱟᱥᱟ ᱡᱟᱭᱜᱟ ᱠᱚ ᱪᱟᱥᱮᱫ ᱠᱟᱱᱟ, ᱚᱱᱟ ᱠᱚᱨᱮᱱᱟᱜ ᱠᱟᱜᱚᱡᱽ ᱯᱚᱛᱨᱚ ᱛᱮᱭᱟᱨ ᱞᱟᱹᱜᱤᱫ ᱛᱮ, ᱚᱲᱟᱜ ᱵᱷᱤᱴᱟᱹ ᱠᱚᱨᱮᱱᱟᱜ ᱠᱟᱜᱚᱡᱽ ᱯᱚᱛᱨᱚ ᱛᱮᱭᱟᱨ ᱞᱟᱹᱜᱤᱫ ᱛᱮ ᱥᱚᱨᱠᱟᱨ ᱴᱷᱮᱱ ᱠᱚ ᱱᱮᱦᱚᱨᱚᱜ ᱠᱟᱱᱟ᱾ ᱛᱮᱦᱮᱧᱟᱜ ᱜᱟᱯᱟᱞᱢᱟᱨᱟᱣ ᱚᱠᱟᱴᱟᱜ 9 ᱛᱟᱹᱨᱤᱠᱷ ᱵᱤᱥᱴᱤᱵᱟᱨ ᱫᱤᱱ, ᱛᱚᱵᱮ ᱡᱟᱣᱨᱟ ᱫᱚᱞᱮ ᱡᱟᱣᱨᱟ ᱞᱮᱱ ᱜᱮᱭᱟ᱾ ᱛᱚᱵᱮ ᱛᱮᱦᱮᱧ ᱦᱟᱥᱟ ᱵᱤᱥᱚᱭ ᱞᱮᱠᱟᱛᱮ ᱛᱮᱦᱮᱧ ᱪᱮᱫᱟᱜ ᱮᱵᱷᱤᱠᱥᱚᱱ ᱦᱩᱭᱩᱜ ᱠᱟᱱᱟ ᱢᱮᱱᱛᱮ, ᱛᱮᱦᱮᱧ ᱮᱵᱷᱤᱠᱥᱚᱱ ᱦᱩᱭᱩᱜ ᱠᱟᱱ ᱵᱤᱥᱚᱭ ᱞᱮᱠᱟᱛᱮᱞᱮ ᱟᱞᱮ ᱫᱚᱞᱮ ᱡᱟᱣᱨᱟ ᱞᱮᱱ ᱜᱮᱭᱟ᱾ ᱢᱮᱱᱠᱷᱟᱱ ᱪᱮᱫᱟᱜ ᱟᱞᱮ ᱯᱟᱵᱽᱞᱤᱠ, ᱢᱮᱱᱠᱷᱟᱡ ᱥᱚᱨᱠᱟᱨ ᱨᱮᱱ ᱦᱚᱲ ᱠᱟᱱ ᱵᱤᱠᱟᱹᱣᱮᱫ ᱞᱮᱠᱷᱟᱡ ᱫᱚ, ᱢᱮᱱᱠᱷᱟᱡ ᱟᱞᱮ ᱦᱚᱸᱞᱮ ᱯᱟᱵᱽᱞᱤᱠ ᱠᱟᱱ ᱜᱮᱭᱟ, ᱢᱟᱱᱣᱟ ᱠᱟᱱ ᱜᱮᱭᱟᱞᱮ᱾ ᱢᱟᱱᱣᱟ ᱦᱤᱥᱟᱹᱵ ᱞᱮᱠᱟᱛᱮ ᱛᱮᱦᱮᱧ ᱟᱞᱮ ᱦᱟᱥᱟ ᱫᱚ ᱡᱟᱹᱨᱩᱲ ᱞᱮ ᱜᱮᱭᱟ᱾ ᱵᱟᱯᱮ ᱧᱟᱢ ᱠᱟᱜᱼᱟ? ᱵᱟᱞᱮ ᱧᱟᱢ ᱠᱟᱜᱼᱟ᱾ ᱢᱮᱱᱠᱷᱟᱱ ᱚᱱᱟ ᱨᱮ ᱛᱮᱦᱮᱧ ᱟᱞᱮᱭᱟᱜ ᱱᱚᱜᱼᱚᱭ ᱢᱟᱱᱮ ᱮᱵᱷᱤᱠᱥᱚᱱ ᱦᱤᱥᱟᱹᱵ ᱞᱮᱠᱟ ᱱᱳᱴᱤᱥ ᱫᱚ ᱵᱚᱨᱛᱚᱢᱟᱱ ᱵᱟᱠᱚ ᱮᱢ ᱟᱠᱟᱫ ᱞᱮᱭᱟ, ᱯᱟᱥᱮᱡ ᱵᱷᱚᱵᱤᱥᱥᱚᱛ ᱨᱮᱠᱚ ᱞᱟᱜᱟ ᱡᱟᱦᱟᱱ ᱞᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱱᱤᱭᱟᱹ ᱢᱟᱲᱟᱝ ᱥᱚᱨᱠᱟᱨ ᱨᱮᱱ ᱦᱚᱲ ᱜᱮ ᱥᱟᱨᱵᱷᱮ ᱠᱟᱛᱮ ᱠᱚ ᱤᱫᱤ ᱞᱮᱫ ᱛᱟᱦᱮᱸᱫ, ᱚᱠᱚᱭ ᱛᱤᱱᱟᱹᱜ ᱜᱟᱱ ᱡᱟᱭᱜᱟ ᱡᱩᱢᱤ ᱠᱚ ᱪᱟᱥᱮᱫ ᱠᱟᱱᱟ, ᱚᱠᱚᱭ ᱚᱠᱟᱴᱟᱜ ᱚᱲᱟᱜ ᱰᱤᱸᱰᱟᱹ ᱨᱮ ᱢᱮᱱᱟᱭᱟ᱾ ᱢᱮᱱᱠᱷᱟᱱ 224 ᱜᱚᱴᱟᱝ ᱦᱚᱲᱟᱜ ᱡᱟᱦᱟᱸ ᱥᱟᱨᱵᱷᱮ ᱠᱟᱛᱮ ᱠᱚ ᱤᱫᱤ ᱞᱮᱫᱟ, ᱩᱱᱠᱩ ᱢᱩᱫᱽᱨᱮ 70 ᱜᱚᱴᱟᱝ ᱦᱚᱲ ᱜᱮ ᱠᱟᱜᱚᱡᱽ ᱥᱮ ᱯᱟᱴᱴᱟ ᱠᱚ ᱧᱟᱢ ᱟᱠᱟᱫᱟ ᱟᱨ 158 ᱜᱚᱴᱟᱝ ᱦᱚᱲ ᱠᱟᱜᱚᱡᱽ ᱥᱮ ᱯᱟᱴᱴᱟ ᱵᱟᱝ ᱠᱚ ᱧᱟᱢ ᱟᱠᱟᱫᱟ᱾ ᱡᱟᱦᱟᱸᱭ ᱦᱚᱲ ᱯᱟᱴᱴᱟ ᱵᱟᱝ ᱠᱚ ᱧᱟᱢ ᱟᱠᱟᱫᱟ, ᱩᱱᱠᱩ ᱦᱚᱲ ᱫᱚ ᱟᱹᱰᱤ ᱛᱮᱫ ᱜᱮ ᱪᱤᱱᱛᱟᱹ ᱨᱮ ᱢᱮᱱᱟᱜ ᱟᱠᱟᱫ ᱠᱚᱣᱟ᱾ ᱫᱚ ᱱᱤᱭᱟᱹ ᱜᱮ ᱛᱟᱦᱮᱸ ᱠᱟᱱᱟ ᱡᱮ ᱪᱟᱞᱟᱣᱮᱱ ᱫᱤᱱ ᱨᱮ ᱟᱞᱮ ᱱᱚᱣᱟ ᱦᱟᱥᱟ ᱵᱟᱵᱚᱛ ᱨᱮ ᱥᱚᱨᱠᱟᱨ ᱥᱮᱫ ᱠᱷᱚᱱ ᱚᱠᱟᱴᱟᱜ ᱡᱟᱹᱨᱤ ᱞᱮᱱ, ᱚᱱᱟ ᱡᱟᱹᱨᱤ ᱞᱮᱠᱟᱛᱮ ᱟᱞᱮ ᱠᱟᱜᱚᱡᱽ ᱚᱠᱟᱴᱟᱜ ᱠᱚ GPS ᱞᱮᱫ ᱛᱟᱞᱮᱭᱟ, ᱟᱨ ᱚᱱᱟ GPS ᱞᱮᱠᱟᱛᱮ ᱠᱟᱹᱢᱤ ᱠᱟᱹᱥᱱᱤ ᱦᱩᱭ ᱪᱟᱞᱟᱣᱱᱟ᱾ ᱟᱨ ᱚᱱᱟ ᱛᱟᱞᱟᱛᱮ ᱞᱟᱦᱟᱱ ᱫᱤᱱ ᱨᱮ ᱟᱞᱮ ᱠᱤᱪᱷᱩ ᱜᱟᱱ ᱠᱚᱢ ᱯᱚᱨᱤᱢᱟᱱ ᱦᱤᱥᱟᱹᱵ ᱛᱮ ᱦᱟᱥᱟ ᱨᱮᱭᱟᱜ ᱠᱟᱜᱚᱡᱽ ᱥᱮ ᱯᱟᱴᱴᱟ ᱚᱱᱟᱞᱮ ᱧᱟᱢ ᱠᱮᱫᱟ᱾ ᱟᱨ ᱚᱱᱟ ᱥᱟᱞᱟᱜ ᱛᱮ ᱵᱟᱫ ᱵᱟᱹᱠᱤ ᱢᱤᱱᱤᱢᱟᱢ ᱟᱞᱮ ᱱᱚᱰᱮ ᱢᱳᱦᱚᱱᱯᱩᱨ ᱜᱨᱟᱢ ᱥᱚᱵᱷᱟ ᱥᱮᱫ ᱠᱷᱚᱡ 224ᱴᱤ ᱨᱮ 70 ᱡᱚᱱ ᱦᱚᱲ ᱠᱚ ᱧᱟᱢ ᱠᱮᱫᱟ, ᱟᱨ ᱵᱟᱫ ᱵᱟᱹᱠᱤ 158 ᱡᱚᱱ ᱥᱮ 60 ᱡᱚᱱ ᱜᱟᱱ ᱫᱚ ᱱᱤᱛᱚᱜ ᱵᱟᱫ ᱛᱟᱦᱮᱸᱭᱮᱱ ᱛᱟᱠᱚᱣᱟ᱾ ᱟᱫᱚ ᱴᱷᱤᱠ ᱚᱱᱮ ᱚᱱᱠᱟ ᱜᱮ ᱡᱩᱫᱤ ᱩᱱᱠᱩ ᱠᱚᱠᱚ ᱧᱟᱢ ᱠᱮᱫ ᱠᱷᱟᱡ ᱤᱱᱟᱹ ᱠᱚ ᱠᱟᱜᱚᱡᱽ ᱥᱟᱞᱟᱜ ᱛᱮᱜᱮ, ᱢᱮᱱᱠᱷᱟᱱ ᱟᱞᱮ ᱫᱚ ᱪᱮᱫᱟᱜ ᱵᱟᱞᱮ ᱧᱟᱢᱟ? ᱟᱫᱚ ᱛᱮᱦᱮᱧ ᱤᱧᱟᱹᱜ ᱫᱩᱯᱲᱩᱵ ᱫᱚ ᱟᱞᱮ ᱱᱚᱣᱟ ᱵᱟᱞᱮ ᱧᱟᱢ ᱟᱠᱟᱫ, ᱠᱮ ᱥᱟᱨᱮᱡ ᱠᱚ ᱵᱟᱠᱚ ᱧᱟᱢ ᱟᱠᱟᱫ ᱫᱮᱣᱥᱨᱤ VCDC ᱮᱞᱟᱠᱟ ᱨᱮ ᱥᱟᱱᱟᱢ ᱡᱟᱹᱛ ᱠᱚ, ᱡᱮ ᱟᱹᱫᱤᱵᱟᱹᱥᱤ ᱛᱮ ᱱᱮᱯᱟᱞᱤ ᱥᱮ ᱨᱟᱡᱽᱵᱚᱝᱥᱤ ᱥᱩᱛᱨᱚᱫᱷᱚᱨ ᱠᱚ ᱥᱟᱱᱟᱢ ᱠᱚᱜᱮ ᱱᱚᱝᱠᱟ ᱟᱠᱟᱫᱟ᱾ ᱟᱫᱚ ᱚᱱᱟ ᱞᱮᱠᱟᱛᱮ ᱡᱟᱛᱮ ᱥᱟᱨᱮᱡ ᱛᱟᱦᱮᱸ ᱠᱟᱱ ᱛᱟᱞᱮᱭᱟ, ᱟᱨ ᱚᱱᱟ ᱞᱮᱠᱟᱛᱮ ᱯᱟᱹᱦᱤᱞᱟᱜ ᱫᱤᱱ ᱞᱮᱠᱟ ᱠᱚ ᱧᱟᱢ ᱠᱮᱫᱟ, ᱤᱱᱟᱹ ᱠᱚ ᱥᱟᱢᱮᱴ ᱞᱮᱠᱟ ᱛᱮᱜᱮ ᱟᱫᱚ ᱟᱨ ᱵᱟᱫ ᱵᱟᱹᱠᱤ ᱛᱤᱱᱟᱹᱜ ᱥᱟᱨᱮᱡ ᱟᱠᱟᱱᱟ, ᱡᱟᱛᱮ ᱟᱞᱮ ᱦᱚᱸ ᱚᱱᱟ ᱞᱮ ᱧᱟᱢ, ᱚᱱᱟ ᱞᱟᱹᱜᱤᱫ ᱜᱮ ᱱᱚᱣᱟ ᱜᱟᱯᱟᱞᱢᱟᱨᱟᱣ ᱫᱚ ᱛᱮᱦᱮᱧᱟᱜ ᱫᱚ ᱦᱩᱭ ᱟᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱠᱚ ᱦᱟᱥᱟ ᱡᱟᱭᱜᱟ ᱨᱮᱭᱟᱜ ᱯᱟᱴᱴᱟ ᱵᱟᱝ ᱠᱚ ᱧᱟᱢ ᱟᱠᱟᱫᱟ, ᱩᱱᱠᱩ ᱡᱟᱛᱮ ᱟᱹᱰᱤ ᱩᱥᱟᱹᱨᱟ ᱠᱚ ᱧᱟᱢ ᱢᱟ, ᱚᱱᱟᱛᱮ ᱜᱟᱞᱢᱟᱨᱟᱣ ᱛᱟᱞᱟᱛᱮ ᱥᱟᱱᱟᱢᱟᱜ ᱠᱚ ᱜᱚᱴᱟᱭᱮᱫ ᱠᱟᱱᱟ᱾ ᱡᱩᱫᱤ ᱥᱚᱨᱠᱟᱨ ᱦᱟᱥᱟ ᱡᱟᱭᱜᱟ ᱨᱮᱭᱟᱜ ᱯᱟᱴᱴᱟ ᱵᱟᱝ ᱮ ᱮᱢᱟ ᱠᱚᱣᱟ, ᱛᱟᱦᱞᱮ DC office ᱥᱟᱢᱟᱝ ᱨᱮ ᱪᱟᱞᱟᱣ ᱠᱟᱛᱮ ᱫᱷᱚᱨᱱᱟ ᱠᱚ ᱫᱩᱲᱩᱵᱼᱟ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱡᱟᱣᱨᱟ ᱞᱮᱱᱟ, ᱛᱟᱨ ᱢᱟᱱᱮ ᱱᱚᱣᱟ ᱦᱟᱥᱟ ᱠᱚ ᱵᱤᱥᱚᱭ ᱛᱮ᱾ ᱵᱟᱰᱟᱭ ᱢᱮ, ᱱᱚᱜᱼᱚᱭ ᱡᱚᱛᱚ ᱦᱚᱲ ᱯᱨᱟᱭ ᱛᱷᱚᱲᱟ ᱜᱟᱱ ᱜᱮ ᱯᱟᱴᱴᱟ ᱠᱚ ᱧᱟᱢ ᱠᱟᱜ, ᱥᱟᱨᱮᱡ ᱦᱚᱲ ᱫᱚ ᱪᱮᱫᱟᱜ ᱵᱟᱞᱮ ᱧᱟᱢ ᱮᱫᱟ, ᱚᱱᱟ ᱞᱟᱹᱜᱤᱫ ᱛᱮ ᱱᱚᱰᱮ ᱞᱮ ᱡᱟᱨᱣᱟ ᱞᱮᱱᱟ᱾ ᱟᱨ ᱚᱱᱟᱛᱮ ᱱᱟᱣᱟ ᱥᱚᱨᱠᱟᱨ ᱫᱚ ᱪᱮᱫᱟᱜ ᱢᱮᱛᱟᱣᱞᱮ ᱠᱟᱱᱟ ᱵᱚᱞᱮ ᱦᱟᱥᱟ ᱵᱟᱯᱮ ᱧᱟᱢᱟ ᱥᱮ ᱯᱟᱴᱴᱟ ᱵᱟᱹᱧ ᱮᱢ ᱫᱟᱲᱮᱭᱟᱜᱼᱟ, ᱚᱱᱮ ᱚᱱᱟ ᱵᱤᱥᱚᱭ ᱛᱮ ᱛᱮᱦᱮᱧ᱾ ᱟᱨ ᱚᱸᱰᱮ ᱫᱚᱠᱚ ᱢᱮᱛᱟᱣᱟᱫ ᱞᱮᱭᱟ, ᱱᱚᱝᱠᱟ ᱠᱚ ᱯᱷᱩᱥᱞᱟᱹᱣ ᱠᱮᱫ ᱞᱮᱭᱟ, 15 ᱫᱤᱱ ᱠᱷᱟᱡ ᱜᱮ ᱟᱯᱮ ᱯᱟᱴᱴᱟ, ᱦᱟᱥᱟ ᱯᱟᱴᱴᱟ ᱡᱚᱛᱚ ᱞᱮ ᱮᱢᱟᱣᱟᱯᱮᱭᱟ ᱟᱨ ᱯᱚᱨᱤᱵᱚᱨᱛᱚᱱᱚᱜᱼᱟ ᱯᱮ᱾ ᱟᱨ ᱪᱤᱠᱟᱹᱛᱮ ᱛᱮᱦᱮᱧ ᱫᱚ ᱱᱩᱱᱟᱹᱜ ᱦᱟᱨᱟᱥᱟᱥᱛᱤ ᱮᱢᱟᱣᱞᱮ ᱠᱟᱱᱟ? ᱦᱮᱸ, ᱛᱤᱱᱟᱹᱜ ᱵᱚᱪᱷᱚᱨ ᱨᱮᱭᱟᱜ ᱰᱚᱠᱩᱢᱮᱱᱴ ᱠᱚᱭᱮᱫ ᱯᱮᱭᱟ ᱠᱚ? ᱛᱮᱦᱮᱧ 75 ᱵᱚᱪᱷᱚᱨ ᱨᱮᱱᱟᱜ ᱰᱚᱠᱩᱢᱮᱱᱴᱥ ᱮ ᱠᱚᱭᱮᱫ ᱞᱮᱭᱟ᱾ ᱟᱨ ᱞᱟᱦᱟ ᱫᱚ ᱪᱤᱠᱟᱹᱛᱮ ᱩᱱᱤᱴᱟᱜ ᱥᱚᱨᱠᱟᱨ ᱫᱚ ᱵᱟᱲᱟᱭ ᱢᱮ, ᱛᱷᱚᱲᱟ ᱜᱟᱱ ᱪᱷᱚᱭᱴᱤ ᱥᱟᱛᱴᱤ, ᱪᱷᱚᱭᱴᱤ ᱜᱟᱱ ᱰᱚᱠᱩᱢᱮᱱᱴᱥ ᱛᱮ ᱥᱮ ᱢᱚᱬᱮ ᱜᱚᱴᱮᱡ ᱜᱟᱱ ᱰᱚᱠᱩᱢᱮᱱᱴᱥ ᱛᱮᱜᱮ ᱵᱟᱲᱟᱭ ᱢᱮ ᱯᱟᱴᱴᱟᱭ ᱮᱢᱟᱣᱟᱫ ᱠᱚᱣᱟ᱾ ᱟᱨ ᱱᱤᱛᱚᱜ ᱪᱮᱫ ᱞᱮᱠᱟᱛᱮ 75 ᱵᱚᱪᱷᱚᱨ ᱫᱚ ᱮᱢ ᱫᱟᱲᱮᱭᱟᱜᱼᱟ ᱞᱮ ᱟᱞᱮ? ᱛᱮᱦᱮᱧ ᱟᱞᱮᱨᱮᱱ ᱵᱟᱵᱟ ᱦᱟᱲᱟᱢ ᱛᱟᱠᱚ ᱜᱮ ᱚᱱᱠᱟ ᱯᱟᱥᱮᱡ 75 ᱵᱚᱪᱷᱚᱨ ᱨᱮᱱᱟᱜ ᱵᱟᱠᱚ ᱩᱫᱩᱜ ᱫᱟᱲᱮᱭᱟᱜᱼᱟ, ᱟᱨ ᱟᱞᱮ ᱜᱤᱫᱽᱨᱟᱹ ᱫᱚ ᱚᱠᱟ ᱠᱷᱚᱡ ᱞᱮ ᱩᱫᱩᱜ ᱫᱟᱲᱮᱭᱟᱜᱼᱟ ᱩᱱᱠᱩ ᱠᱚᱨᱮᱱ ᱦᱚᱯᱚᱱ ᱫᱚ? ᱚᱱᱮ ᱚᱱᱟ ᱠᱟᱠᱷᱟᱱ ᱛᱮ ᱟᱞᱮ ᱱᱚᱣᱟ ᱞᱮ ᱜᱟᱞᱢᱟᱨᱟᱣ ᱞᱮ ᱫᱩᱲᱩᱵ ᱮᱱᱟ᱾ ᱟᱨ ᱚᱱᱟᱛᱮ ᱱᱚᱣᱟ ᱠᱚ ᱡᱟᱛᱮ ᱟᱞᱮ ᱱᱟᱣᱟ ᱥᱚᱨᱠᱟᱨ ᱟᱹᱰᱤ ᱩᱥᱟᱹᱨᱟ ᱛᱮ ᱵᱟᱲᱟᱭ ᱢᱮ ᱦᱟᱥᱟ ᱯᱟᱴᱟ ᱵᱮᱵᱚᱥᱛᱷᱟ ᱟᱞᱮ᱾ ᱠᱷᱟᱹᱞᱤ ᱵᱷᱳᱴ ᱥᱚᱢᱚᱭ ᱜᱮ ᱦᱟᱱᱛᱮ ᱱᱚᱣᱟ ᱢᱮᱛᱟ ᱞᱮ ᱵᱩᱞᱟᱹᱣ ᱵᱟᱲᱟ ᱞᱮᱭᱟᱭ, ᱟᱨ ᱡᱚᱠᱷᱚᱱ ᱟᱞᱮ ᱚᱱᱟ ᱵᱷᱳᱴ ᱯᱟᱨᱚᱢ ᱞᱮᱱ ᱠᱷᱟᱡ ᱫᱚ ᱡᱟᱦᱟᱱ ᱩᱱᱤ ᱥᱚᱨᱠᱟᱨ ᱢᱤᱫ ᱫᱤᱱ ᱦᱚᱸ ᱧᱮᱧᱮᱞ ᱦᱚᱸ ᱵᱟᱭ ᱦᱤᱡᱩᱜ ᱠᱟᱱᱟ᱾ ᱪᱮᱫ ᱠᱟᱨᱚᱱ ᱛᱮ? ᱟᱨ ᱩᱱ ᱡᱚᱠᱷᱚᱡ ᱫᱚ ᱵᱟᱲᱟᱭ ᱢᱮ, ᱡᱚᱠᱷᱚᱱ ᱵᱷᱳᱴ ᱥᱚᱢᱚᱭ ᱫᱚ ᱵᱟᱝ ᱫᱚ ᱵᱤᱨ ᱠᱟᱱ, ᱵᱟᱝ ᱫᱚ ᱪᱮᱫ ᱠᱟᱱ, ᱚᱱᱟ ᱜᱟᱰᱟ ᱠᱟᱱ, ᱵᱟᱝ ᱫᱚ ᱱᱟᱞᱟ ᱠᱟᱱ, ᱡᱚᱛᱚ ᱦᱮᱡ ᱠᱟᱛᱮ ᱧᱮᱞ ᱤᱫᱤᱭᱮᱫ ᱞᱮᱭᱟ ᱟᱨ ᱯᱷᱩᱥᱞᱟᱹᱣ ᱤᱫᱤᱭᱮᱫ ᱞᱮᱭᱟ᱾ ᱟᱨ ᱛᱮᱦᱮᱧ ᱫᱚ ᱵᱟᱲᱟᱭ ᱢᱮ ᱩᱱᱤ ᱡᱟᱦᱟᱱᱟᱜ ᱠᱷᱚᱵᱚᱨ ᱵᱟᱹᱱᱩᱜ ᱛᱟᱭᱟ᱾ ᱟᱫᱚ ᱦᱟᱥᱟ ᱯᱟᱴᱟ ᱡᱟᱹᱨᱩᱲ ᱯᱮ ᱠᱟᱱᱟ? ᱦᱟᱥᱟ ᱯᱟᱴᱟ ᱚᱱᱟᱛᱮ ᱟᱞᱮ ᱡᱟᱹᱨᱩᱲ ᱟᱞᱮ ᱠᱟᱱᱟ, ᱟᱹᱰᱤ ᱩᱥᱟᱹᱨᱟ ᱛᱮ ᱯᱟᱴᱟ ᱠᱟᱛᱮ ᱞᱮ ᱮᱢᱟᱣᱟᱞᱮ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱜᱮ ᱥᱟᱱᱛᱟᱲ ᱦᱚᱲ ᱠᱚᱫᱚ ᱢᱮᱱᱟᱜ ᱟᱠᱟᱫ ᱠᱚᱣᱟ, ᱢᱮᱱᱠᱷᱟᱱ ᱥᱚᱨᱠᱟᱨ ᱫᱚ ᱯᱮ ᱯᱤᱲᱦᱤ ᱨᱮᱭᱟᱜ ᱥᱟᱹᱵᱩᱫ ᱮ ᱠᱷᱚᱡᱽ ᱡᱚᱝ ᱠᱟᱱᱟ᱾ ᱥᱟᱱᱛᱟᱲ ᱦᱚᱲ ᱠᱚᱣᱟᱜ ᱥᱮ ᱮᱴᱟᱜ ᱜᱟᱛᱟᱠ ᱨᱮᱱ ᱦᱚᱲ ᱠᱚᱣᱟᱜ ᱦᱚᱸ ᱯᱮ ᱯᱤᱲᱦᱤ ᱨᱮᱭᱟᱜ ᱥᱟᱹᱵᱩᱫ ᱵᱟᱝ ᱠᱚ ᱡᱚᱜᱟᱲ ᱫᱟᱲᱮᱭᱟᱜ ᱠᱟᱱᱛᱮ ᱩᱱᱠᱩ ᱦᱚᱲ ᱫᱚ ᱥᱚᱨᱠᱟᱨ ᱯᱟᱦᱴᱟ ᱠᱷᱚᱱ ᱯᱟᱴᱴᱟ ᱵᱟᱝ ᱮ ᱮᱢ ᱟᱠᱟᱫ ᱠᱚᱣᱟ᱾ ᱯᱟᱴᱴᱟ ᱵᱟᱝ ᱧᱟᱢ ᱦᱚᱲ ᱫᱚ ᱟᱹᱰᱤ ᱜᱟᱱ ᱜᱮ ᱵᱤᱨ ᱵᱤᱵᱷᱟᱜᱽ ᱨᱮᱱ ᱦᱚᱲ ᱟᱠᱚᱣᱟᱜ ᱦᱟᱥᱟ ᱡᱟᱭᱜᱟ ᱠᱷᱚᱱ ᱠᱚ ᱥᱟᱦᱟ ᱦᱚᱪᱚᱭᱮᱫ ᱠᱚᱣᱟ ᱥᱮ ᱠᱚ ᱞᱟᱜᱟᱭᱮᱫ ᱠᱚᱣᱟ᱾ ᱟᱨ ᱡᱩᱫᱤ ᱛᱤᱱᱟᱹᱜ ᱫᱤᱱ ᱥᱚᱢᱚᱭ ᱥᱮ ᱴᱟᱭᱤᱢ ᱠᱚ ᱮᱢᱟ ᱠᱚ ᱠᱟᱱᱟ, ᱤᱱᱟᱹᱜ ᱫᱤᱱ ᱢᱩᱫᱽᱨᱮ ᱵᱟᱝ ᱠᱚ ᱥᱟᱦᱟ ᱞᱮᱱᱠᱷᱟᱱ ᱥᱮ ᱵᱟᱝ ᱠᱚ ᱚᱪᱚᱜ ᱞᱮᱱᱠᱷᱟᱱ JCB ᱤᱫᱤ ᱠᱟᱛᱮᱫ ᱥᱚᱨᱠᱟᱨ ᱨᱮᱱ ᱦᱚᱲ ᱚᱱᱟ ᱚᱲᱟᱜ ᱫᱩᱣᱟᱹᱨ ᱠᱚ ᱨᱟᱹᱯᱩᱫ ᱮᱫ ᱛᱟᱠᱚᱣᱟ᱾ ᱚᱱᱟ ᱨᱮᱭᱟᱜ ᱵᱚᱨᱵᱚᱛᱚᱨ ᱛᱮ ᱠᱟᱜᱚᱡᱽ ᱪᱤᱠᱟᱛᱮ ᱛᱮᱭᱟᱨᱚᱜᱼᱟ, ᱯᱟᱴᱴᱟ ᱪᱤᱠᱟᱛᱮ ᱛᱮᱭᱟᱨᱚᱜᱼᱟ, ᱚᱱᱟ ᱠᱟᱹᱢᱤ ᱨᱮᱜᱮ ᱠᱚ ᱪᱷᱩᱴᱟᱹᱣ ᱟᱠᱟᱱᱟ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱥᱚᱨᱠᱟᱨ ᱫᱚ ᱟᱹᱫᱤᱵᱟᱹᱥᱤ ᱠᱚ ᱵᱟᱝ ᱮ ᱮᱢᱟ ᱠᱚ ᱠᱟᱱᱟ ST ᱞᱮᱠᱟᱛᱮ ᱥᱩᱡᱳᱜᱽ ᱥᱩᱵᱤᱫᱷᱟ, ᱵᱟᱝ ᱮ ᱮᱢᱟ ᱠᱚ ᱠᱟᱱᱟ ᱫᱷᱚᱨᱚᱢ ᱠᱚᱞᱚᱢ ᱠᱳᱰ, ᱵᱟᱝ ᱠᱚ ᱧᱟᱢᱮᱫ ᱠᱟᱱᱟ ᱚᱞᱪᱤᱠᱤ ᱛᱮ ᱚᱞᱚᱜ ᱯᱟᱲᱦᱟᱣ ᱨᱮᱭᱟᱜ ᱥᱩᱡᱳᱜᱽ ᱦᱚᱸ᱾ ᱡᱚᱛᱚ ᱞᱮᱠᱟᱛᱮ ᱟᱥᱟᱢ ᱥᱚᱨᱠᱟᱨ ᱟᱹᱫᱤᱵᱟᱹᱥᱤ ᱠᱚ ᱛᱟᱭᱚᱢ ᱨᱮᱭ ᱫᱚᱦᱚ ᱟᱠᱟᱫ ᱠᱚᱣᱟ᱾ ᱟᱨ ᱚᱱᱟ ᱠᱷᱟᱹᱛᱤᱨ ᱛᱮᱜᱮ ᱪᱤᱨᱟᱝ ᱦᱚᱱᱚᱛ ᱥᱟᱱᱛᱤᱯᱩᱨ ᱴᱚᱴᱷᱟ ᱨᱮᱭᱟᱜ ᱥᱟᱱᱛᱤᱯᱩᱨ ᱟᱹᱛᱩ ᱨᱮᱱ ᱦᱚᱲ ᱠᱚ ᱟᱠᱚᱣᱟᱜ ᱛᱷᱟᱱ ᱨᱮᱠᱚ ᱵᱚᱸᱜᱟ ᱵᱩᱨᱩ ᱠᱮᱫᱟ, ᱟᱠᱚᱣᱟᱜ ᱠᱟᱹᱢᱤ ᱦᱚᱨᱟ ᱥᱟᱨ ᱥᱟᱹᱜᱩᱱᱚᱜ ᱞᱟᱹᱜᱤᱫ ᱛᱮ᱾ ᱵᱟᱰᱟᱭᱚᱜ ᱠᱟᱱᱟ, ᱫᱷᱚᱨᱚᱢ ᱠᱳᱰ ᱧᱟᱢ ᱞᱟᱹᱜᱤᱫ ᱛᱮ ᱜᱚᱥᱟᱭᱜᱟᱸᱣ ᱨᱮ ᱦᱚᱲ ᱠᱚ ᱡᱟᱣᱨᱟᱜ ᱠᱟᱱᱟ ᱟᱨ ᱨᱮᱞ ᱰᱟᱦᱟᱨ ᱠᱚ ᱡᱟᱸᱜᱮ ᱫᱟᱨᱟᱢ ᱞᱟᱹᱜᱤᱫᱼᱟ᱾ ᱟᱨ ᱚᱱᱟ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱜᱮ ᱛᱮᱦᱮᱧᱟᱜ ᱱᱚᱣᱟ ᱵᱚᱸᱜᱟ ᱵᱩᱨᱩ ᱫᱚ᱾ ᱟᱥᱟᱢ ᱯᱚᱱᱚᱛ ᱪᱤᱨᱟᱝ ᱦᱚᱱᱚᱛ ᱥᱟᱱᱛᱤᱯᱩᱨ ᱟᱛᱳ ᱴᱚᱴᱷᱟ ᱠᱷᱚᱱᱟᱜ ᱟᱹᱰᱤ ᱥᱟᱸᱜᱮ ᱦᱚᱲ ᱜᱮ ᱨᱮᱞ ᱜᱟᱹᱰᱤ ᱡᱟᱸᱜᱮ ᱫᱟᱨᱟᱢ ᱞᱟᱹᱜᱤᱫ ᱠᱚ ᱪᱟᱞᱟᱜ ᱠᱟᱱᱟ ᱥᱨᱤᱨᱟᱢᱯᱩᱨ ᱴᱚᱴᱷᱟ ᱨᱮ᱾ ᱟᱥᱟᱢ ᱯᱚᱱᱚᱛ ᱨᱮᱭᱟᱜ ᱵᱟᱝᱢᱟ ᱵᱷᱮᱜᱟᱨ ᱵᱷᱮᱜᱟᱨ ᱴᱷᱟᱶ ᱨᱮᱜᱮ ᱥᱟᱱᱛᱟᱲ ᱜᱟᱛᱟᱠ ᱨᱮᱱ ᱦᱚᱲ ᱠᱚᱫᱚ ᱦᱟᱡᱟᱨ ᱦᱟᱡᱟᱨ ᱦᱚᱲ ᱡᱟᱣᱨᱟ ᱠᱟᱛᱮᱫ ᱰᱟᱦᱟᱨ ᱟᱨ ᱨᱮᱞ ᱜᱟᱹᱰᱤ ᱠᱚ ᱡᱟᱸᱜᱮ ᱫᱟᱨᱟᱢᱟ᱾ ᱚᱱᱟ ᱫᱚ 11 ᱯᱷᱮᱵᱽᱨᱩᱣᱟᱨᱤ ᱦᱤᱞᱳᱜ᱾ ᱚᱱᱟ ᱞᱟᱹᱜᱤᱫ ᱛᱮ ᱟᱛᱳ ᱴᱚᱞᱟ ᱨᱮᱱ ᱦᱚᱲ ᱠᱚᱫᱚ ᱫᱟᱹᱞ ᱪᱟᱣᱞᱮ ᱢᱚᱴᱨᱟ ᱠᱟᱛᱮᱫ, ᱥᱟᱦᱟᱱ ᱠᱚ ᱜᱚᱜ ᱠᱟᱛᱮᱫ ᱚᱠᱟ ᱴᱷᱟᱶ ᱨᱮ ᱰᱟᱦᱟᱨ ᱠᱚ ᱡᱟᱸᱜᱮ ᱫᱟᱨᱟᱢᱟ, ᱚᱱᱟ ᱴᱷᱟᱶ ᱨᱮ ᱦᱚᱲ ᱠᱚ ᱪᱟᱞᱟᱜ ᱠᱟᱱᱟ᱾ ᱚᱱᱟ ᱞᱟᱹᱜᱤᱫ ᱛᱮ ᱟᱛᱳ ᱨᱮ ᱡᱟᱦᱟᱸ ᱛᱷᱟᱱ ᱠᱚ ᱢᱮᱱᱟᱜ ᱛᱟᱠᱚᱣᱟ, ᱚᱱᱟ ᱠᱚ ᱛᱷᱟᱱ ᱵᱟᱛᱷᱟᱱ ᱠᱚᱨᱮ ᱜᱚᱰ ᱡᱚᱦᱟᱨ ᱦᱚᱴᱚ ᱠᱟᱜ ᱠᱟᱱᱟ ᱠᱚ, ᱟᱠᱚᱣᱟᱜ ᱠᱟᱹᱢᱤ ᱦᱚᱨᱟ ᱡᱟᱛᱮ ᱥᱟᱨ ᱥᱟᱹᱜᱩᱱᱚᱜ ᱛᱟᱠᱚ ᱢᱟ, ᱟᱠᱚ ᱡᱟᱛᱮ ᱰᱟᱦᱟᱨ ᱡᱟᱸᱜᱮ ᱠᱟᱹᱢᱤ ᱦᱚᱨᱟ ᱨᱮ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱟᱠᱚᱣᱟᱜ ᱡᱟᱦᱟᱸ ᱠᱩᱠᱢᱩ, ᱚᱱᱟ ᱠᱩᱠᱢᱩ ᱡᱟᱛᱮ ᱥᱟᱹᱨᱤᱜ ᱛᱟᱠᱚ ᱢᱟ, ᱚᱱᱟ ᱞᱟᱹᱜᱤᱫ ᱛᱷᱟᱱ ᱵᱟᱛᱷᱟᱱ ᱠᱚᱨᱮ ᱫᱷᱩᱯᱠᱟᱹᱴᱷᱤ ᱠᱚ ᱡᱮᱨᱮᱫᱮᱜ ᱠᱟᱱᱟ ᱟᱨ ᱵᱚᱸᱜᱟ ᱵᱩᱨᱩᱭᱮᱫ ᱠᱟᱱᱟ ᱠᱚ ᱟᱨ ᱠᱚ ᱜᱚᱰ ᱡᱚᱦᱟᱨ ᱦᱚᱴᱚ ᱠᱟᱜ ᱠᱟᱱᱟ᱾ ᱛᱮᱦᱮᱧ ᱟᱵᱚ ᱥᱟᱱᱛᱟᱲ ᱟᱹᱫᱤᱵᱟᱹᱥᱤ ᱦᱚᱲ ᱠᱚᱣᱟᱜ ᱫᱚ, ᱢᱟᱱᱮ, ᱡᱩᱜᱽ ᱡᱩᱜᱽ ᱠᱷᱚᱱ ᱟᱵᱚᱣᱟᱜ ᱚᱠᱟᱴᱟᱜ ᱥᱟᱨᱱᱟ ᱫᱷᱚᱨᱚᱢ ᱠᱚᱞᱚᱢ ᱠᱳᱰ ᱵᱟᱝ ᱦᱩᱭ ᱠᱟᱱᱟ, ᱟᱨ ᱥᱮ ᱚᱞ ᱪᱤᱠᱤ ᱵᱷᱟᱥᱟ ᱱᱤᱛ ᱨᱮ ᱵᱟᱵᱚᱱ ᱧᱟᱢ ᱠᱟᱫᱟ᱾ ᱤᱱᱟᱹ ᱥᱟᱞᱟᱜ ᱛᱮ ᱟᱥᱟᱢ ᱨᱮᱱ ᱟᱹᱫᱤᱵᱟᱹᱥᱤ ᱠᱚ ST ᱡᱩᱲᱩ ᱦᱚᱸ ᱵᱟᱞᱮ ᱧᱟᱢ ᱠᱟᱫᱟ᱾ ᱛᱚ, ᱚᱱᱟ ᱵᱟᱵᱚᱛ ᱨᱮ ᱛᱮᱦᱮᱧ ᱫᱚ ᱟᱞᱮ ᱚᱠᱟᱴᱟᱜ ᱥᱨᱤᱨᱟᱢᱯᱩᱨ ᱨᱮ ᱫᱷᱚᱨᱱᱟ ᱠᱟᱨᱡᱚᱥᱩᱪᱤ ᱞᱮ ᱫᱚᱦᱚ ᱠᱟᱫᱟ ᱨᱮᱞ ᱪᱟᱠᱟ ᱡᱟᱢ ᱵᱚᱱᱫᱚ ᱵᱟᱵᱚᱛ ᱨᱮ᱾ ᱛᱚ, ᱚᱱᱟ ᱵᱟᱵᱚᱛ ᱨᱮ ᱛᱮᱦᱮᱧ ᱟᱞᱮ ᱫᱚ ᱡᱚᱛᱚ ᱵᱷᱟᱨᱚᱛ ᱥᱚᱨᱠᱟᱨ ᱵᱟᱝ ᱠᱮᱱᱫᱨᱚ ᱥᱚᱨᱠᱟᱨ ᱵᱟᱝ ᱟᱥᱟᱢ ᱥᱚᱨᱠᱟᱨ ᱟᱞᱮᱭᱟᱜ ᱚᱠᱟᱴᱟᱜ ᱧᱟᱢᱚᱜ ᱟᱭᱫᱟᱹᱨᱤ ᱚᱫᱷᱤᱠᱟᱨ ᱢᱮᱱᱟᱜ ᱛᱟᱞᱮ, ᱛᱮᱦᱮᱧ ᱡᱟᱛᱮ ᱚᱱᱟ ᱠᱚ ᱠᱩᱥᱤ ᱨᱟᱹᱥᱠᱟᱹ ᱛᱮᱠᱚ ᱮᱢᱟᱣᱟᱞᱮᱭᱟ᱾ ᱟᱨ ᱚᱱᱟ ᱠᱚ ᱨᱟᱲᱟ ᱟᱹᱜᱩᱭ ᱞᱟᱹᱜᱤᱫ ᱛᱮ ᱥᱮ ᱛᱚᱞ ᱠᱟᱱ, ᱦᱩᱲᱤ ᱠᱟᱱ, ᱪᱷᱟᱸᱫᱟᱣ ᱠᱟᱱ, ᱚᱱᱟ ᱡᱷᱤᱡ ᱟᱹᱜᱩᱭ ᱞᱟᱹᱜᱤᱫ ᱛᱮ ᱛᱮᱦᱮᱧ ᱚᱱᱟᱛᱮ ᱟᱞᱮ ᱢᱚᱱᱫᱤᱨ ᱞᱮ, ᱡᱟᱦᱮᱨ ᱛᱷᱟᱱ ᱨᱮ ᱥᱮ ᱢᱟᱺᱡᱷᱤ ᱛᱷᱟᱱ ᱠᱚᱨᱮ ᱟᱞᱮ ᱱᱚᱜᱼᱚᱭ ᱡᱟᱠ ᱡᱚᱢᱚᱠ ᱞᱮ ᱰᱚᱵᱚᱜ ᱮᱫᱟ, ᱫᱟᱜ ᱠᱚᱞᱮ ᱫᱩᱞ ᱠᱮᱫᱟ ᱥᱮᱞᱮ ᱯᱩᱡᱟᱹᱭᱮᱫᱟ᱾ ᱟᱨ ᱛᱮᱦᱮᱧ ᱚᱱᱟᱞᱮ ᱚᱸᱰᱮ ᱞᱮ ᱪᱟᱞᱟᱜ ᱠᱟᱱ, ᱡᱟᱛᱮ ᱱᱤᱭᱟᱹ ᱪᱟᱞᱟᱣ ᱨᱮᱜᱮ ᱟᱞᱮᱭᱟᱜ ᱚᱠᱟᱴᱟᱜ ᱵᱷᱟᱨᱚᱛ ᱨᱮ ᱚᱫᱷᱤᱠᱟᱨ ᱟᱞᱮ ᱥᱟᱱᱛᱟᱲ ᱟᱹᱫᱤᱵᱟᱹᱥᱤ ᱠᱚ ᱧᱟᱢᱚᱜ ᱡᱟᱹᱨᱩᱲ ᱢᱮᱱᱟᱜ ᱛᱟᱞᱮ, ᱚᱱᱟ ᱡᱮᱢᱚᱱ ᱞᱮ ᱧᱟᱢ᱾ ᱟᱫᱚ ᱚᱠᱟ ᱦᱤᱞᱳᱜ ᱠᱟᱱᱟ ᱚᱱᱟ ᱪᱟᱠᱟ ᱡᱟᱢ ᱫᱚ? ᱪᱟᱠᱟ ᱡᱟᱢ ᱫᱚ ᱚᱱᱟ ᱫᱚ 11 ᱛᱟᱹᱨᱤᱠᱷ ᱠᱷᱚᱡ ᱠᱟᱱᱟ᱾ ᱛᱚ ᱡᱚᱠᱷᱚᱱ ᱟᱞᱮ ᱟᱹᱣᱨᱤ ᱠᱚ ᱮᱢᱟᱣᱞᱮ ᱦᱟᱹᱨᱤᱡ, ᱢᱟᱱᱮ ᱚᱱᱟ ᱡᱟᱭᱜᱟ ᱠᱷᱚᱡ ᱵᱟᱞᱮ ᱚᱪᱚᱜ ᱦᱟᱛᱟᱲᱚᱜᱼᱟ, ᱤᱱᱟᱹᱜ ᱫᱤᱱ ᱞᱮ ᱵᱚᱱᱫᱚ ᱦᱟᱛᱟᱲᱚᱜᱼᱟ ᱚᱱᱟ ᱫᱚ᱾ ᱛᱮᱦᱮᱧ ᱯᱮ ᱪᱟᱞᱟᱜ ᱠᱟᱱᱟ ᱚᱸᱰᱮ? ᱦᱮᱸ, ᱛᱮᱦᱮᱧ ᱞᱮ ᱪᱟᱞᱟᱜ ᱠᱟᱱᱟ᱾ ᱟᱨ ᱪᱮᱫ ᱠᱚᱯᱮ ᱩᱴᱷᱟᱹᱣ ᱮᱫᱟ? ᱩᱴᱷᱟᱹᱣ ᱫᱟᱞᱮ ᱪᱟᱣᱞᱮ 2 ᱠᱮᱡᱤ ᱠᱟᱛᱮ, ᱯᱚᱭᱥᱟ ᱞᱮ ᱩᱴᱷᱟᱹᱣ ᱠᱮᱫᱟ 200 ᱠᱟᱛᱮ, ᱤᱱᱟᱹ ᱠᱟᱛᱮ ᱥᱟᱦᱟᱱ, ᱚᱱᱟ ᱠᱚᱞᱮ ᱩᱴᱷᱟᱹᱣ ᱤᱫᱤᱭᱮᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱥᱟᱢ ᱥᱚᱨᱠᱟᱨ ᱫᱚ ᱵᱟᱝᱢᱟ ᱟᱹᱰᱤ ᱟᱭᱢᱟ ᱫᱤᱱ ᱠᱷᱚᱱ ᱜᱮ ᱥᱟᱱᱛᱟᱲ ᱦᱚᱲᱮ ᱮᱲᱮ ᱟᱹᱜᱩᱭᱮᱫ ᱠᱚᱣᱟ, ᱵᱟᱝ ᱮ ᱮᱢᱟ ᱠᱚ ᱠᱟᱱᱟ ST ᱞᱮᱠᱟᱛᱮ ᱫᱟᱣ, ᱵᱟᱝ ᱮ ᱮᱢᱟ ᱠᱚ ᱠᱟᱱᱟ ᱚᱞᱪᱤᱠᱤ ᱯᱟᱲᱦᱟᱣ ᱨᱮᱭᱟᱜ ᱫᱟᱣ, ᱵᱟᱝ ᱮ ᱮᱢᱟ ᱠᱚ ᱠᱟᱱᱟ ᱫᱷᱚᱨᱚᱢ ᱠᱳᱰ ᱨᱮᱭᱟᱜ ᱫᱟᱣ᱾ ᱚᱱᱟᱛᱮ ᱥᱟᱱᱛᱟᱲ ᱦᱚᱲ ᱫᱚ ᱱᱤᱛ ᱠᱚ ᱨᱟᱹᱜᱤ ᱟᱠᱟᱱᱟ᱾ ᱟᱥᱟᱢ ᱨᱮᱱ ᱥᱟᱱᱛᱟᱲ ᱦᱚᱲ ᱫᱚ ᱦᱟᱡᱟᱨ ᱦᱟᱡᱟᱨ ᱦᱚᱲ ᱠᱚ ᱡᱟᱣᱨᱟᱜᱼᱟ ᱟᱨ ᱨᱮᱞ ᱜᱟᱹᱰᱤ ᱠᱚ ᱡᱟᱸᱜᱮ ᱫᱟᱨᱟᱢᱟ᱾ ᱛᱤᱱᱟᱹᱜ ᱫᱤᱱ ᱦᱟᱹᱵᱤᱡ ᱛᱮ ᱥᱚᱨᱠᱟᱨ ᱟᱠᱚᱣᱟᱜ ᱠᱟᱛᱷᱟ ᱵᱟᱝ ᱮ ᱟᱸᱜᱚᱪᱟ, ᱩᱱᱟᱹᱜ ᱫᱤᱱ ᱦᱟᱹᱵᱤᱡ ᱛᱮ ᱵᱟᱝᱢᱟ ᱨᱮᱞ ᱰᱟᱦᱟᱨ ᱨᱮᱜᱮ ᱩᱱᱠᱩ ᱠᱚ ᱛᱟᱦᱮᱱᱟ, ᱜᱟᱹᱰᱤ ᱰᱟᱦᱟᱨ ᱨᱮᱜᱮ ᱩᱱᱠᱩ ᱠᱚ ᱛᱟᱦᱮᱱᱟ᱾ ᱚᱱᱟ ᱞᱟᱹᱜᱤᱫ ᱫᱟᱹᱞ ᱪᱟᱣᱞᱮ ᱠᱚᱫᱚ ᱠᱚ ᱤᱫᱤ ᱫᱟᱨᱟᱭᱮᱫ ᱠᱟᱱᱟ᱾ ᱛᱮᱦᱮᱧ ᱱᱚᱜᱼᱚᱭ ᱚᱠᱟ ᱪᱟᱣᱞᱮ ᱠᱚᱞᱮ ᱩᱴᱷᱟᱹᱣᱮᱫ ᱠᱟᱱ, ᱥᱟᱦᱟᱱ ᱠᱚᱞᱮ ᱩᱴᱷᱟᱹᱣᱮᱫ ᱠᱟᱱ, ᱚᱱᱟ ᱠᱚᱫᱚ ᱛᱮᱦᱮᱧ ᱟᱞᱮ ᱚᱱᱟ ᱫᱷᱚᱨᱚᱢ ᱠᱳᱰ ᱠᱚᱞᱚᱢ ᱠᱳᱰ ST ᱞᱟᱹᱜᱤᱫ ᱛᱮ ᱫᱷᱚᱨᱱᱟ ᱞᱮ ᱪᱟᱞᱟᱜ ᱠᱟᱱᱟ ᱜᱚᱸᱥᱟᱭᱜᱟᱸᱣ᱾ ᱚᱱᱟ ᱤᱭᱟᱹᱛᱮ ᱛᱮᱦᱮᱧ ᱱᱚᱣᱟ ᱠᱚᱫᱚᱞᱮ ᱩᱴᱷᱟᱹᱣ ᱠᱟᱱᱟ ᱟᱞᱮ ᱫᱚ᱾ ᱟᱨ ᱛᱤᱱᱟᱹᱜ ᱜᱟᱱ ᱦᱚᱲ ᱯᱮ ᱡᱟᱣᱨᱟᱜᱼᱟ? ᱛᱮᱦᱮᱧ ᱚᱸᱰᱮ ᱯᱨᱟᱭ ᱞᱟᱠᱷ ᱜᱟᱱ ᱪᱮᱛᱟ, ᱞᱟᱠᱷ ᱞᱮᱠᱟ ᱜᱮ ᱦᱚᱲ ᱞᱮ ᱡᱟᱣᱨᱟᱜᱼᱟ, 1 ᱞᱟᱠᱷ ᱞᱮᱠᱟ᱾ ᱟᱨ ᱛᱤᱱᱟᱹᱜ ᱫᱤᱱ ᱯᱮ ᱫᱷᱚᱨᱱᱟᱭᱟ? ᱫᱷᱚᱨᱱᱟᱭᱟᱞᱮ ᱱᱚᱣᱟ ᱟᱞᱮ ᱫᱷᱚᱨᱚᱢ ᱠᱳᱰ ᱠᱚᱞᱚᱢ ᱠᱳᱰ ST ᱵᱟᱝ ᱧᱟᱢᱚᱜ ᱫᱷᱟᱹᱨᱤᱡ ᱫᱷᱚᱨᱱᱟ ᱨᱮᱜᱮ ᱞᱮ ᱛᱟᱦᱮᱱᱟ᱾ ᱟᱨ ᱪᱮᱫ ᱠᱚᱯᱮ ᱮᱥᱮᱫᱟ ᱚᱸᱰᱮ ᱫᱚ? ᱚᱸᱰᱮ ᱴᱨᱮᱱ ᱞᱮ ᱮᱥᱮᱫᱟ᱾ ᱟᱨ ᱨᱳᱰ ᱠᱚ ᱯᱮ ᱥᱮ ᱜᱟᱹᱰᱤ ᱠᱚ? ᱨᱳᱰ ᱠᱚ ᱟᱨ ᱨᱮᱞ ᱞᱟᱭᱤᱱ ᱠᱚ ᱡᱚᱛᱚ ᱞᱮ ᱮᱥᱮᱫᱟ᱾ ᱚᱱᱟ ᱧᱩᱛᱩᱢ ᱛᱮ ᱛᱮᱦᱮᱧ ᱫᱚᱞᱮ ᱩᱰᱩᱠᱚᱜ ᱠᱟᱱᱟ ᱟᱞᱮ ᱫᱚ᱾ ᱟᱫᱚ ᱚᱠᱟ ᱦᱤᱞᱳᱜ ᱯᱮ ᱮᱥᱮᱫᱟ? ᱟᱪᱪᱷᱟ᱾ ᱚᱱᱟ ᱫᱚ ᱜᱟᱯᱟ ᱞᱮ ᱮᱥᱮᱫᱟ᱾ ᱜᱟᱯᱟ 11? 11 ᱛᱟᱹᱨᱤᱠᱷ ᱨᱮ᱾ ᱥᱮᱛᱟᱜ ᱠᱷᱚᱱ? ᱦᱮᱸ, ᱥᱮᱛᱟᱜ ᱠᱷᱚᱱ ᱫᱤᱱ ᱢᱟᱱ, ᱟᱨ ᱛᱤᱱᱟᱹᱜ ᱫᱤᱱ ᱛᱟᱦᱮᱱ ᱡᱟᱹᱨᱩᱲᱟ, ᱩᱱᱟᱹᱜ ᱫᱤᱱ ᱞᱮ ᱛᱟᱦᱮᱱᱟ᱾ ᱛᱤᱱᱟᱹᱜ ᱫᱤᱱ ᱨᱮᱭᱟᱜ ᱡᱚᱢ ᱧᱩ ᱯᱮ ᱤᱫᱤᱭᱮᱫᱟ ᱛᱚᱵᱮ? ᱤᱫᱤᱭᱮᱫᱟᱞᱮ ᱟᱞᱮ ᱢᱤᱫ ᱦᱟᱯᱛᱟ ᱨᱮᱭᱟᱜ᱾ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱩᱫᱤ ᱞᱚᱜᱚᱱ ᱥᱟᱹᱦᱤᱡ ᱟᱥᱟᱢ ᱥᱚᱨᱠᱟᱨ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚ ST ᱨᱮᱭᱟᱜ ᱫᱟᱣ ᱮ ᱮᱢᱟ ᱠᱚᱣᱟ, ᱡᱩᱫᱤ ᱫᱷᱚᱨᱚᱢ ᱠᱚᱞᱚᱢ ᱠᱳᱰ ᱮ ᱮᱢᱟ ᱠᱚᱣᱟ, ᱡᱩᱫᱤ ᱚᱞᱪᱤᱠᱤ ᱛᱮ ᱚᱞᱚᱜ ᱯᱟᱲᱦᱟᱣ ᱨᱮᱭᱟᱜ ᱫᱟᱣ ᱮ ᱮᱢᱟ ᱠᱚᱣᱟ, ᱛᱟᱦᱚᱞᱮ ᱟᱹᱰᱤ ᱩᱥᱟᱹᱨᱟ ᱜᱮ ᱰᱟᱦᱟᱨ ᱫᱚᱠᱚ ᱟᱲᱟᱜᱟ᱾ ᱟᱨ ᱵᱟᱝᱠᱷᱟᱱ 11 ᱛᱟᱹᱨᱤᱠᱷ ᱠᱷᱚᱱ ᱮᱛᱚᱦᱚᱵ ᱠᱟᱛᱮ ᱛᱤᱱᱟᱹᱜ ᱫᱤᱱ ᱥᱚᱨᱠᱟᱨ ᱵᱟᱝ ᱮ ᱟᱸᱜᱚᱪᱟ, ᱩᱱᱟᱹᱜ ᱫᱤᱱ ᱦᱟᱹᱵᱤᱡ ᱵᱟᱝᱢᱟ ᱰᱟᱦᱟᱨ ᱫᱚᱠᱚ ᱡᱟᱸᱜᱮ ᱫᱟᱨᱟᱢ ᱠᱟᱜᱼᱟ᱾ ᱚᱱᱟ ᱰᱟᱦᱟᱨ ᱡᱟᱸᱜᱮ ᱫᱟᱨᱟᱢ ᱞᱟᱹᱜᱤᱫ ᱜᱮ ᱵᱷᱮᱜᱟᱨ ᱵᱷᱮᱜᱟᱨ ᱟᱛᱳ ᱴᱚᱞᱟ ᱠᱷᱚᱱ ᱡᱟᱦᱟᱸ ᱞᱮᱠᱟ ᱥᱟᱱᱛᱟᱲ ᱥᱚᱢᱟᱡᱽ ᱨᱮᱱ ᱦᱚᱲ ᱜᱟᱫᱮᱞ ᱜᱟᱫᱮᱞ ᱫᱟᱹᱞ ᱪᱟᱣᱞᱮ ᱢᱚᱴᱨᱟ ᱠᱟᱛᱮᱫ ᱠᱚ ᱥᱮᱴᱮᱨᱚᱜ ᱠᱟᱱᱟ, ᱥᱟᱦᱟᱱ ᱠᱚ ᱜᱩᱜᱩ ᱠᱟᱛᱮᱫ ᱠᱚ ᱥᱮᱴᱮᱨᱚᱜ ᱠᱟᱱᱟ, ᱚᱱᱠᱟ ᱜᱮ ᱥᱟᱱᱛᱤᱯᱩᱨ ᱟᱛᱳ ᱨᱮᱱ ᱥᱟᱱᱛᱟᱲ ᱦᱚᱲ ᱦᱚᱸ ᱚᱲᱟᱜ ᱦᱚᱨᱦᱚ ᱞᱟᱹᱜᱤᱫ ᱛᱮ ᱢᱤᱫ ᱵᱟᱨ ᱦᱚᱲ ᱚᱲᱟᱜ ᱨᱮ ᱫᱚᱦᱚ ᱠᱟᱛᱮᱫ ᱵᱟᱹᱠᱤ ᱵᱟᱫ ᱡᱷᱚᱛᱚ ᱦᱚᱲ ᱜᱮ ᱚᱱᱟ ᱰᱟᱦᱟᱨ ᱮᱥᱮᱫ ᱠᱟᱹᱢᱤ ᱨᱮᱠᱚ ᱪᱟᱞᱟᱜ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱨᱟᱸᱪᱤ ᱠᱷᱚᱱ ᱢᱤᱫᱴᱟᱝ ᱯᱨᱮᱥ ᱠᱚᱱᱯᱷᱟᱨᱮᱱᱥ ᱠᱟᱛᱮ ᱵᱤᱡᱮᱯᱤ ᱨᱮᱱ ᱢᱟᱨᱮ ᱮᱢᱯᱤ ᱟᱨ ᱵᱟᱝ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱥᱟᱞᱠᱷᱟᱱ ᱢᱩᱨᱢᱩ ᱞᱟᱹᱭ ᱠᱮᱫᱟᱭ ᱡᱮ ᱦᱚᱲ ᱠᱚᱣᱟᱜ ᱩᱛᱱᱟᱹᱣ ᱞᱟᱹᱜᱤᱫ ᱛᱮ ᱟᱡ ᱵᱤᱡᱮᱯᱤ ᱜᱚᱲᱚᱭ ᱮᱢᱟᱦᱟᱭᱟ᱾ ᱥᱟᱶᱛᱮ ᱱᱚᱣᱟ ᱦᱚᱸᱭ ᱞᱟᱹᱭ ᱠᱮᱫᱟ ᱡᱮ ᱦᱮᱢᱚᱱᱛ ᱥᱚᱨᱮᱱ ᱥᱚᱨᱠᱟᱨ ᱫᱚ ᱦᱚᱲ ᱠᱚᱣᱟᱜ ᱩᱛᱱᱟᱹᱣ ᱞᱟᱹᱜᱤᱫ ᱛᱮ ᱵᱟᱭ ᱠᱟᱹᱢᱤᱭᱮᱫᱟ᱾ ᱵᱤᱡᱮᱯᱤ ᱥᱟᱶ ᱢᱮᱥᱟ ᱞᱮᱠᱷᱟᱱ ᱟᱹᱫᱤᱢ ᱠᱚᱣᱟᱜ ᱡᱟᱦᱟᱸ ᱫᱟᱹᱵᱤ ᱠᱚ ᱢᱮᱱᱟᱜ ᱟᱠᱟᱫᱟ, ᱚᱱᱟ ᱠᱚ ᱯᱩᱨᱚᱱᱚᱜᱼᱟ ᱢᱮᱱᱛᱮ ᱜᱮ ᱞᱟᱹᱭ ᱥᱟᱞᱠᱷᱟᱱ ᱢᱩᱨᱢᱩᱣᱟᱜ᱾ हमारा यही कहना है, बीजेपी पार्टी को हम समर्थन देना चाहते हैं, क्योंकि जेएमएम और उसके साथ जुड़े हुए कांग्रेस, लालू पार्टी आदि 3 वर्षों में दिखा दिया, ये आदिवासी के भी नहीं है, मूलवासी के भी नहीं है, संविधान कानून को भी नहीं मानते हैं। तो विकल्प हमारा क्या है? हम तो एक गैर राजनीतिक संस्थान है, आदिवासी सेंगेल अभियान, तो हमको माननीय द्रौपदी मुर्मू और माननीय प्रधानमंत्री नरेंद्र मोदी पर भरोसा है। और बीजेपी पार्टी को भी झारखंड में हम यही संदेश देना चाहेंगे, आप लोग आदिवासी एजेंडा को लेकर आगे बढ़ो, आप आदिवासी के मूल मुद्दों को लेकर बोलो, तभी आप शिबू सोरेन, हेमंत सोरेन और जेएमएम को परास्त कर सकते हो। हम चाहेंगे बाबूलाल मरांडी जी अगला मुख्यमंत्री बने, हम लोग खुलकर साथ देंगे, लेकिन हमको सरना धर्म कोड चाहिए, मारंग बुरु चाहिए और आदिवासियों को जो संविधान कानून में अधिकार दिए गए हैं, हम अलग से कुछ नहीं मांग रहे हैं, वो हमको मिलना चाहिए। होगा तो हमको एक मजबूरी की स्थिति में, मरता क्या ना करता वाली स्थिति में हम कुछ भी करेंगे, क्योंकि हमारी अस्तित्व, पहचान, हिस्सेदारी की रक्षा हमको करना है। पहले भी अंग्रेज़ों के खिलाफ हम लोगों ने संघर्ष किया था, अभी भी करेंगे। तीसरा पॉइंट हमारा है कि झारखंड बने 22 साल हो गया, अनेक पार्टियों को मौके मिले सरकार बनाने का, लेकिन ना स्थानीय नीति बना, ना आरक्षण नीति बना, ना नियोजन नीति बना। अभी आज के पेपर स्टेटमेंट हमने पढ़ा कि बीजेपी का स्टेट प्रेसिडेंट दीपक प्रकाश ने कहा है कि ये जेएमएम की सरकार जल्दी नया एक नियोजन नीति बनाओ। लेकिन इससे ये पुष्ट होता है कि जेएमएम तो नियोजन नीति नहीं बना सकती, हमको डाउट है, क्योंकि उसका स्थानीय नीति भी फुस हो गया, नियोजन नीति भी फुस हो गया। तो ऐसी स्थिति में बाकी पार्टी चाहे बीजेपी हो, कांग्रेस हो, आजसू या जो भी पार्टियां हैं, उनको कोई प्रारूप लाकर आना चाहिए, तभी तो लोकल लोगों को रोजगार मिलेगा। तो ऐसी स्थिति में प्रखंडवार नियोजन नीति का प्रारूप हम लोगों ने बनाया है। इसको हमने 23 अगस्त 2013 को माननीय मुख्यमंत्री हेमंत सोरेन को दिया था, पहली बार जब वो मुख्यमंत्री बने थे। आज मैं उसको फिर रिपीट कर रहा हूँ। सुना आज कैबिनेट का बैठक भी है, उन लोग सुने मीडिया के मार्फत, इस पर विचार करें। झारखंड सरकार के पास जितनी सरकारी नौकरियां हैं या गैर सरकारी नौकरियां हैं, उसका 90% हिस्सा ग्रामीण क्षेत्रों को देना चाहिए और ग्रामीण क्षेत्रों को आवंटित नौकरी को प्रखंड वाइज कोटा बना देना चाहिए। प्रखंड के कोटा को उसी प्रखंड के आवेदकों से भरना चाहिए और उस प्रखंड में जो जातियों के आबादी का अनुपात है, एसटी, एससी, ओबीसी आदि का, उस हिसाब से उसको बांट देना चाहिए। तो 2-3 महीनों में ये जो बबेला है, बखेड़ा है, इसका समाधान निकल जाएगा। ऐसा नहीं करेंगे, कोई दूसरा चीज़ ले आएंगे तो फिर कोर्ट में वो फुस हो जाएगा, या वो सेंट्रलाइज होगा नौकरी बांटना, तो फिर घूसखोरी, भ्रष्टाचारी होगा। फिर ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.